ᱪᱚᱞᱚ ᱛᱟᱦᱞᱮ ᱛᱮᱦᱮᱧ ᱫᱚ ᱟᱵᱚ ᱵᱷᱟᱨᱚᱛ ᱨᱮᱱᱟᱜ ᱵᱤᱵᱷᱤᱱᱱᱚ ᱯᱚᱨᱤᱵᱮᱥ ᱟᱱᱫᱳᱞᱚᱱ ᱡᱟᱦᱟᱸ ᱠᱚ, ᱚᱱᱟ ᱠᱚ ᱥᱚᱢᱯᱚᱨᱠᱮ ᱵᱟᱰᱟᱭᱟᱵᱚᱱ᱾ ᱯᱚᱨᱤᱵᱮᱥ ᱟᱱᱫᱳᱞᱚᱱ ᱫᱚ ᱥᱟᱫᱷᱟᱨᱚᱱᱚᱛᱚ ᱟᱵᱚᱣᱟᱜ ᱱᱚᱣᱟ ᱯᱚᱨᱤᱵᱮᱥ, ᱢᱟᱱᱮ ᱡᱟᱛᱮ ᱵᱷᱟᱜᱮ ᱛᱟᱦᱮᱱ ᱛᱟᱵᱚᱱ ᱢᱟ, ᱡᱟᱛᱮ ᱡᱮᱢᱚᱱ ᱟᱵᱚ ᱧᱮᱞ ᱫᱟᱵᱚᱱ ᱡᱮ ᱫᱤᱱᱠᱮ ᱫᱤᱱ ᱠᱟᱨᱵᱚᱱ ᱰᱟᱭ ᱚᱠᱥᱟᱭᱤᱰ, ᱱᱚᱱᱛᱮ ᱟᱨᱚ ᱡᱮᱢᱚᱱ ᱢᱤᱛᱷᱮᱱ ᱜᱮᱥ, ᱱᱚᱣᱟ ᱠᱚᱨᱮᱱᱟᱜ ᱟᱨᱚ ᱡᱟᱦᱟᱸ ᱠᱷᱚᱛᱤᱠᱚᱨ ᱱᱤᱥᱠᱨᱤᱭᱚ ᱜᱮᱥ ᱠᱚ ᱢᱮᱱᱟᱜ ᱛᱟᱵᱚᱱᱟ, ᱚᱱᱟ ᱠᱚᱨᱮᱱᱟᱜ ᱡᱮᱢᱚᱱ ᱡᱟᱹᱥᱛᱤ ᱯᱚᱨᱤᱢᱟᱱ ᱵᱟᱲᱦᱟᱣ ᱪᱟᱞᱟᱜ ᱠᱟᱱᱟ᱾ ᱚᱱᱟ ᱠᱟᱨᱚᱱ ᱛᱮ ᱡᱟᱛᱮ ᱵᱮᱲᱟ ᱴᱷᱮᱱ ᱠᱷᱚᱱ ᱡᱟᱦᱟᱸ ᱡᱮᱢᱚᱱ ᱚᱛᱤᱵᱮᱜᱩᱱᱤ ᱨᱚᱥᱥᱤ ᱟᱵᱚᱣᱟᱜ ᱱᱚᱣᱟ ᱯᱨᱤᱛᱷᱤᱵᱤ ᱯᱨᱤᱥᱴᱷᱚ ᱨᱮ ᱦᱤᱡᱩᱜ ᱠᱟᱱᱟ, ᱚᱱᱟ ᱯᱷᱚᱞᱮ ᱛᱚ ᱟᱵᱚᱣᱟᱜ ᱠᱷᱚᱛᱤ ᱦᱩᱭ ᱫᱟᱲᱮᱭᱟᱜᱼᱟ᱾ ᱚᱱᱟ ᱠᱚ ᱡᱷᱚᱛᱚ ᱠᱤᱪᱷᱩ ᱡᱟᱛᱮ ᱵᱷᱟᱜᱮ ᱛᱟᱦᱮᱱ ᱢᱟ, ᱚᱱᱟ ᱠᱚ ᱡᱚᱱᱱᱮ ᱜᱮ, ᱵᱟ ᱡᱟᱛᱮ ᱟᱵᱚ ᱫᱟᱨᱮ ᱯᱟᱞᱟ ᱠᱚ ᱴᱷᱤᱠ ᱴᱷᱟᱠ ᱛᱟᱦᱮᱱ ᱛᱟᱵᱚᱱ ᱢᱟ, ᱡᱟᱛᱮ ᱡᱮᱴᱩᱠᱩ ᱯᱨᱚᱭᱳᱡᱚᱱ ᱥᱮᱴᱩᱠᱩ ᱟᱵᱚ ᱵᱚᱱ ᱵᱮᱵᱚᱦᱟᱨ ᱢᱟ, ᱚᱱᱟ ᱠᱷᱚᱱ ᱵᱟᱭᱨᱮ ᱟᱵᱚ ᱫᱟᱨᱮ ᱠᱚ ᱟᱞᱚ ᱵᱚᱱ ᱱᱚᱥᱴᱚᱭ ᱢᱟ᱾ ᱚᱱᱟ ᱠᱚ ᱡᱚᱱᱱᱮ ᱜᱮ ᱱᱚᱣᱟ ᱵᱤᱵᱷᱤᱱᱱᱚ ᱨᱚᱠᱚᱢ ᱯᱚᱨᱤᱵᱮᱥ ᱟᱱᱫᱳᱞᱚᱱ ᱠᱚ ᱦᱩᱭ ᱠᱟᱱᱟ᱾ ᱪᱚᱞᱚ ᱚᱱᱟ ᱥᱚᱢᱯᱚᱨᱠᱮ ᱜᱮ ᱛᱮᱦᱮᱧ ᱫᱚ ᱵᱟᱰᱟᱭᱟᱵᱚᱱ᱾ ᱛᱟᱦᱞᱮ ᱱᱚᱣᱟ ᱡᱩᱫᱤ ᱵᱤᱥᱱᱳᱭ ᱟᱱᱫᱳᱞᱚᱱ ᱵᱚᱱ ᱧᱮᱞᱟ, ᱱᱚᱣᱟ ᱫᱚ ᱥᱩᱨᱩ ᱞᱮᱱᱟ ᱛᱤᱥ? ᱱᱚᱣᱟ ᱫᱚ ᱥᱩᱨᱩ ᱞᱮᱱᱟ 1730 ᱥᱟᱞ ᱨᱮ᱾ ᱥᱛᱷᱟᱱ ᱫᱚ ᱦᱩᱭᱩᱜ ᱠᱟᱱᱟ ᱠᱷᱮᱡᱟᱨᱞᱤ ᱢᱟᱨᱣᱟᱲ ᱮᱞᱟᱠᱟ, ᱡᱟᱦᱟᱸ ᱨᱟᱡᱚᱥᱛᱷᱟᱱ ᱨᱮ ᱢᱮᱱᱟᱜᱼᱟ, ᱚᱸᱰᱮ ᱥᱩᱨᱩ ᱞᱮᱱᱟ᱾ ᱟᱨ ᱱᱮᱛᱨᱤᱛᱛᱚ ᱮᱢ ᱞᱮᱫᱟᱭ ᱚᱢᱨᱤᱛᱟ ᱫᱮᱵᱤ᱾ ᱛᱟᱦᱞᱮ ᱱᱚᱣᱟ ᱵᱤᱥᱱᱳᱭ ᱟᱱᱫᱳᱞᱚᱱ ᱨᱮ ᱱᱮᱛᱨᱤᱛᱛᱚ ᱮᱢ ᱞᱮᱫᱟᱭ ᱚᱢᱨᱤᱛᱟ ᱫᱮᱵᱤ, ᱟᱨ 1730 ᱥᱟᱞ ᱨᱮ ᱮᱛᱚᱦᱚᱵ ᱞᱮᱱᱟ ᱱᱚᱣᱟ ᱫᱚ᱾ ᱟᱨ ᱥᱛᱷᱟᱱ ᱫᱚ ᱦᱩᱭᱩᱜ ᱠᱟᱱᱟ ᱠᱷᱮᱡᱟᱨᱞᱤ ᱢᱟᱨᱣᱟᱲ ᱮᱞᱟᱠᱟ, ᱡᱟᱦᱟᱸ ᱨᱟᱡᱚᱥᱛᱷᱟᱱ ᱨᱮ ᱢᱮᱱᱟᱜᱼᱟ, ᱚᱸᱰᱮ᱾ ᱪᱮᱫ ᱠᱟᱨᱚᱱ ᱡᱚᱱᱱᱮ ᱱᱚᱣᱟ ᱵᱤᱥᱱᱳᱭ ᱟᱱᱫᱳᱞᱚᱱ ᱡᱟᱦᱟᱸ, ᱱᱚᱣᱟ ᱪᱮᱫ ᱠᱟᱨᱚᱱ ᱡᱚᱱᱱᱮ ᱥᱴᱟᱨᱴ ᱞᱮᱱᱟ? ᱚᱱᱟ ᱫᱚ ᱦᱩᱭᱩᱜ ᱠᱟᱱᱟ ᱡᱮ ᱨᱟᱡᱟᱣᱟᱜ ᱱᱚᱛᱩᱱ ᱯᱨᱟᱥᱟᱫ ᱛᱳᱭᱨᱤ ᱡᱚᱱᱱᱮ ᱚᱱᱟ ᱫᱟᱨᱮ ᱢᱟᱜ ᱫᱟᱠᱚ, ᱡᱮ ᱫᱟᱨᱮ ᱢᱟᱜ ᱠᱟᱛᱮ ᱚᱸᱰᱮ ᱚᱱᱟ ᱯᱨᱟᱥᱟᱫ ᱠᱚ ᱛᱳᱭᱨᱤᱭᱟ᱾ ᱚᱱᱟ ᱩᱫᱽᱫᱮᱥᱥᱚ ᱛᱮᱜᱮ ᱚᱱᱟ ᱟᱱᱫᱳᱞᱚᱱ, ᱡᱟᱛᱮ ᱫᱟᱨᱮ ᱠᱚ ᱟᱞᱚ ᱠᱚ ᱢᱟᱜ ᱢᱟ, ᱚᱱᱟ ᱡᱚᱱᱱᱮ ᱜᱮ ᱱᱚᱣᱟ ᱟᱱᱫᱳᱞᱚᱱ ᱦᱩᱭ ᱞᱮᱱᱟ, ᱡᱮ ᱡᱟᱹᱥᱛᱤ ᱫᱟᱨᱮ ᱟᱞᱚ ᱱᱚᱥᱴᱚᱜ ᱛᱟᱵᱚᱱ ᱢᱟ᱾ ᱟᱨ ᱱᱚᱣᱟ ᱟᱱᱫᱳᱞᱚᱱ ᱨᱮ ᱚᱝᱥᱚᱜᱨᱚᱦᱚᱱ ᱞᱮᱫᱟ ᱠᱚ 363 ᱡᱚᱱ, ᱩᱱ ᱥᱚᱢᱚᱭ ᱡᱟᱦᱟᱸᱭ ᱚᱝᱥᱚᱜᱨᱚᱦᱚᱱ ᱞᱮᱫᱟ ᱠᱚ, ᱩᱱᱠᱩ ᱜᱚᱡ ᱞᱮᱱᱟ ᱠᱚ ᱱᱚᱰᱮ ᱱᱚᱣᱟ ᱵᱤᱥᱱᱳᱭ ᱟᱱᱫᱳᱞᱚᱱ ᱨᱮ᱾ ᱛᱟᱦᱞᱮ ᱱᱚᱣᱟ ᱨᱮ ᱱᱮᱛᱨᱤᱛᱛᱚ ᱮᱢ ᱠᱮᱫᱟᱭ ᱚᱢᱨᱤᱛᱟ ᱫᱮᱵᱤ᱾ ᱱᱩᱭᱟᱜ ᱩᱫᱽᱫᱳᱜᱽ ᱛᱮᱜᱮ ᱱᱚᱣᱟ ᱟᱱᱫᱳᱞᱚᱱ ᱫᱚ ᱥᱩᱨᱩ ᱞᱮᱱᱟ᱾ ᱛᱟᱨᱯᱚᱨ ᱪᱤᱯᱠᱳ ᱟᱱᱫᱳᱞᱚᱱ᱾ ᱱᱚᱣᱟ ᱪᱤᱯᱠᱳ ᱥᱚᱵᱫᱚ ᱨᱮᱱᱟᱜ ᱚᱨᱛᱷᱚ ᱫᱚ ᱦᱩᱭᱩᱜ ᱠᱟᱱᱟ ᱡᱚᱲᱤᱭᱮ ᱫᱷᱚᱨᱟ᱾ ᱵᱟ ᱟᱞᱤᱝᱜᱚᱱ ᱠᱚᱨᱟ ᱡᱟᱦᱟᱸ, ᱱᱚᱣᱟ ᱪᱤᱯᱠᱳ ᱟᱱᱫᱳᱞᱚᱱ ᱫᱚ 1973 ᱥᱟᱞ ᱨᱮ ᱦᱩᱭ ᱞᱮᱱᱟ᱾ ᱟᱨ ᱱᱚᱣᱟ ᱨᱮᱱᱟᱜ ᱥᱛᱷᱟᱱ ᱫᱚ ᱦᱩᱭᱩᱜ ᱠᱟᱱᱟ ᱩᱛᱛᱚᱨᱟᱠᱷᱚᱸᱰ ᱨᱮᱱᱟᱜ ᱪᱟᱢᱳᱞᱤ, ᱟᱨ ᱯᱚᱨᱮ ᱫᱚ ᱛᱮᱦᱚᱨᱤ ᱜᱟᱲᱣᱟᱞ ᱡᱮᱞᱟ ᱡᱟᱦᱟᱸ, ᱚᱸᱰᱮ᱾ ᱟᱨ ᱱᱮᱛᱨᱤᱛᱛᱚ ᱠᱚ ᱮᱢ ᱞᱮᱫᱟ ᱥᱩᱱᱫᱚᱨᱞᱟᱞ ᱵᱚᱦᱩᱜᱩᱱᱟ, ᱪᱚᱱᱰᱤ ᱯᱨᱚᱥᱟᱫᱽ ᱵᱷᱚᱴᱴᱚ, ᱜᱳᱣᱨᱤ ᱫᱮᱵᱤ, ᱥᱩᱫᱮᱥᱱᱟ ᱫᱮᱵᱤ᱾ ᱱᱚᱣᱟ ᱨᱮᱱ ᱢᱩᱞ ᱡᱟᱦᱟᱸᱭ ᱯᱨᱚᱛᱷᱚᱢ ᱱᱚᱣᱟ ᱱᱮᱛᱨᱤᱛᱛᱚ ᱮᱢ ᱞᱮᱫᱟᱭ, ᱩᱱᱤ ᱫᱚ ᱦᱩᱭᱩᱜ ᱠᱟᱱ ᱛᱟᱵᱚᱱᱟᱭ ᱥᱩᱱᱫᱚᱨᱞᱟᱞ ᱵᱚᱦᱩᱜᱩᱱᱟ᱾ ᱟᱨ ᱱᱚᱣᱟ ᱫᱚ ᱪᱮᱫ ᱡᱚᱱᱱᱮ ᱱᱚᱣᱟ ᱟᱱᱫᱳᱞᱚᱱ ᱦᱩᱭ ᱞᱮᱱᱟ? ᱱᱚᱣᱟ ᱟᱱᱫᱳᱞᱚᱱ ᱫᱚ ᱴᱷᱤᱠᱟᱹᱫᱟᱨ ᱠᱚ ᱢᱮᱱᱫᱟᱭ ᱦᱤᱢᱟᱞᱚᱭ ᱯᱟᱫᱚᱫᱮᱥ ᱨᱮ ᱚᱸᱰᱮᱱᱟᱜ ᱫᱟᱨᱮ ᱠᱚ ᱵᱟᱧᱪᱟᱣ ᱡᱚᱱᱱᱮ ᱜᱮ ᱱᱚᱣᱟ ᱟᱱᱫᱳᱞᱚᱱ᱾ ᱚᱸᱰᱮ ᱨᱮᱱ ᱴᱷᱤᱠᱟᱹᱫᱟᱨ ᱠᱚ ᱡᱟᱪᱪᱷᱮᱛᱷᱟᱭ ᱵᱷᱟᱵᱮ ᱚᱱᱟ ᱫᱟᱨᱮ ᱯᱟᱞᱟ ᱠᱚ ᱢᱟᱜ ᱤᱫᱤᱭ ᱫᱟᱠᱚ, ᱯᱩᱨᱟᱹ ᱢᱟᱱᱮ ᱵᱤᱨ ᱜᱟᱡᱟᱲ ᱠᱚ ᱚᱸᱰᱮᱱᱟᱜ ᱩᱡᱟᱲ ᱫᱟᱠᱚ᱾ ᱚᱱᱟ ᱡᱚᱱᱱᱮ ᱪᱤᱠᱟᱹᱣ ᱠᱟᱫᱟ ᱠᱚ ᱡᱮ ᱚᱸᱰᱮ ᱨᱮᱱ ᱦᱚᱲ ᱩᱛᱛᱚᱨᱟᱠᱷᱚᱸᱰ ᱨᱮᱱᱟᱜ ᱦᱚᱸᱜᱼᱚᱭ ᱡᱟᱦᱟᱸ ᱪᱟᱢᱳᱞᱤ, ᱛᱮᱦᱚᱨᱤ ᱜᱟᱲᱣᱟᱞ ᱡᱮᱞᱟ ᱡᱟᱦᱟᱸ ᱵᱚᱱ ᱞᱟᱹᱭᱫᱟ, ᱚᱸᱰᱮ ᱨᱮᱱ ᱦᱚᱲ ᱱᱩᱭ ᱥᱩᱱᱫᱚᱨᱞᱟᱞ ᱵᱚᱦᱩᱜᱩᱱᱟ, ᱩᱱᱤ ᱜᱮ ᱦᱩᱭᱩᱜ ᱠᱟᱱᱟᱭ ᱩᱱᱠᱩ ᱨᱮᱱ ᱟᱥᱚᱞ ᱱᱮᱛᱟ᱾ ᱩᱱᱤᱭᱟᱜ ᱱᱮᱛᱨᱤᱛᱛᱚ ᱛᱮ ᱟᱨᱚ ᱩᱱᱤ ᱥᱚᱸᱜᱮ ᱡᱳᱜᱽ ᱮᱢ ᱞᱮᱫᱟ ᱠᱚ ᱪᱚᱱᱰᱤ ᱯᱨᱚᱥᱟᱫᱽ ᱵᱷᱚᱴᱴᱚ, ᱜᱳᱣᱨᱤ ᱫᱮᱵᱤ, ᱥᱩᱫᱮᱥᱱᱟ ᱫᱮᱵᱤ, ᱱᱩᱝᱠᱩ᱾ ᱡᱮ ᱩᱱᱠᱩ ᱪᱤᱠᱟᱹ ᱠᱮᱫᱟ ᱠᱚ ᱡᱮ ᱚᱸᱰᱮ ᱡᱟᱦᱟᱸ ᱫᱟᱨᱮ ᱠᱚ ᱢᱮᱱᱟᱜᱼᱟ, ᱚᱱᱟ ᱫᱟᱨᱮ ᱠᱚ ᱡᱷᱚᱛᱚ ᱦᱟᱹᱨᱩᱵ ᱠᱟᱛᱮ ᱛᱟᱦᱮᱸᱭᱮᱱᱟ ᱠᱚ ᱡᱮ ᱟᱞᱮ ᱱᱚᱣᱟ ᱠᱚ ᱫᱟᱨᱮ ᱵᱟᱝᱞᱮ ᱢᱟᱜ ᱦᱚᱪᱚᱣᱟᱜᱼᱟ᱾ ᱡᱮ ᱫᱟᱨᱮ ᱜᱮ ᱦᱩᱭᱩᱜ ᱠᱟᱱᱟ ᱟᱵᱚᱣᱟᱜ ᱱᱚᱣᱟ ᱯᱨᱚᱠᱨᱤᱛᱤ ᱨᱮᱱᱟᱜ ᱵᱷᱟᱨᱥᱟᱢᱢᱚ ᱨᱚᱠᱠᱷᱟᱭ ᱫᱟᱭ ᱡᱮᱦᱮᱛᱩ, ᱚᱱᱟ ᱡᱚᱱᱱᱮ ᱩᱱᱠᱩ ᱪᱤᱠᱟᱹᱭ ᱫᱟᱠᱚ ᱡᱮ ᱱᱚᱰᱮᱱᱟᱜ ᱫᱟᱨᱮ ᱵᱟᱝᱞᱮ ᱢᱟᱜ ᱦᱚᱪᱚᱣᱟᱜᱼᱟ᱾ ᱚᱸᱰᱮ ᱡᱟᱦᱟᱸ ᱦᱚᱲ ᱠᱚᱠᱚ ᱛᱟᱦᱮᱸ ᱠᱟᱱᱟ, ᱩᱱᱠᱩ ᱢᱤᱫᱴᱮᱱ ᱢᱤᱫᱴᱮᱱ ᱦᱚᱲ ᱟᱨᱚ ᱩᱱᱠᱩ ᱥᱚᱸᱜᱮ ᱟᱨᱚ ᱡᱟᱦᱟᱸᱭ ᱛᱟᱦᱮᱸ ᱠᱟᱱᱟ ᱠᱚ, ᱚᱱᱟ ᱠᱚᱨᱮᱱ ᱥᱛᱷᱟᱱᱤᱭᱚ ᱵᱟᱥᱤᱱᱫᱟ ᱠᱚ, ᱡᱮ ᱫᱟᱨᱮ ᱠᱚ ᱦᱟᱹᱨᱩᱵ ᱠᱟᱛᱮ ᱠᱚ ᱫᱚᱦᱚ ᱠᱟᱫᱟ ᱠᱚ ᱡᱮ ᱟᱞᱮ ᱫᱚ ᱫᱟᱨᱮ ᱵᱟᱝᱞᱮ ᱢᱟᱜ ᱦᱚᱪᱚᱣᱟᱜᱼᱟ᱾ ᱚᱸᱰᱮ ᱠᱷᱚᱱ ᱜᱮ ᱱᱚᱣᱟ ᱡᱟᱦᱟᱸ ᱵᱚᱱ ᱢᱮᱱᱫᱟ ᱡᱮ ᱱᱚᱣᱟ ᱪᱤᱯᱠᱳ ᱟᱱᱫᱳᱞᱚᱱ ᱱᱚᱣᱟ ᱥᱩᱨᱩ ᱞᱮᱱᱟ ᱚᱸᱰᱮ ᱠᱷᱚᱱ ᱜᱮ᱾ ᱛᱟᱨᱯᱚᱨ ᱡᱩᱫᱤ ᱟᱵᱚ ᱧᱮᱞᱟᱵᱚᱱ ᱡᱟᱦᱟᱸ ᱥᱟᱭᱞᱮᱱᱴ ᱵᱷᱮᱞᱤ ᱟᱱᱫᱳᱞᱚᱱ, ᱱᱚᱣᱟ ᱫᱚ ᱜᱚᱴᱷᱚᱱ ᱞᱮᱱᱟ 1978 ᱥᱟᱞ ᱨᱮ᱾ ᱥᱛᱷᱟᱱ ᱫᱚ ᱦᱩᱭᱩᱜ ᱠᱟᱱᱟ ᱠᱮᱨᱟᱞᱟ ᱨᱮᱱᱟᱜ ᱯᱟᱞᱟᱠᱚᱲ ᱡᱟᱦᱟᱸ, ᱚᱱᱟ᱾ ᱟᱨ ᱱᱮᱛᱨᱤᱛᱛᱚ ᱮᱢ ᱞᱮᱫᱟ ᱠᱚ ᱱᱚᱣᱟ ᱨᱮ ᱠᱮᱨᱟᱞᱟ ᱥᱟᱥᱛᱨᱚ ᱥᱟᱦᱤᱛᱛᱚ ᱯᱚᱨᱤᱥᱚᱫ ᱟᱨ ᱠᱚᱵᱤ ᱥᱩᱜᱟᱛᱷᱟ ᱠᱩᱢᱟᱨᱤ ᱯᱨᱚᱢᱩᱠᱷ, ᱱᱩᱠᱩ ᱱᱮᱛᱨᱤᱛᱛᱚ ᱠᱚ ᱮᱢ ᱞᱮᱫᱟ ᱱᱚᱣᱟ ᱥᱟᱭᱞᱮᱱᱴ ᱵᱷᱮᱞᱤ ᱡᱟᱦᱟᱸ᱾ ᱟᱨ ᱱᱚᱣᱟ ᱨᱮᱱᱟᱜ ᱠᱟᱨᱚᱱ ᱫᱚ ᱪᱮᱫ ᱠᱟᱱᱟ, ᱪᱮᱫ ᱡᱚᱱᱱᱮ ᱱᱚᱣᱟ ᱟᱱᱫᱳᱞᱚᱱ ᱦᱩᱭ ᱞᱮᱱᱟ? ᱱᱚᱣᱟ ᱫᱚ ᱦᱩᱭ ᱞᱮᱱᱟ ᱡᱮ ᱥᱟᱭᱞᱮᱱᱴ ᱵᱷᱮᱞᱤ ᱚᱧᱪᱚᱞ ᱨᱮ, ᱡᱟᱦᱟᱸ ᱠᱮᱨᱟᱞᱟ ᱨᱮᱱᱟᱜ ᱡᱟᱦᱟᱸ ᱵᱚᱱ ᱢᱮᱱᱫᱟ ᱡᱮ ᱥᱟᱭᱞᱮᱱᱴ ᱵᱷᱮᱞᱤ ᱚᱧᱪᱚᱞ, ᱚᱸᱰᱮ ᱢᱮᱱᱫᱟᱭ ᱫᱟᱨᱮ ᱠᱚ ᱡᱟᱛᱮ ᱟᱞᱚ ᱠᱚ ᱢᱟᱜ ᱢᱟ, ᱵᱟ ᱚᱸᱰᱮ ᱡᱚᱞᱚᱵᱤᱫᱽᱫᱩᱛ ᱯᱨᱚᱠᱚᱞᱯᱚ ᱜᱚᱴᱷᱚᱱ ᱡᱚᱱᱱᱮ ᱚᱸᱰᱮ ᱫᱟᱨᱮ ᱠᱚ ᱡᱟᱦᱟᱸ ᱢᱟᱜᱮᱫ ᱛᱟᱦᱮᱸᱫ ᱠᱚ, ᱚᱱᱟ ᱡᱚᱱᱱᱮ ᱜᱮ ᱱᱚᱣᱟ ᱯᱨᱚᱛᱤᱵᱟᱫ ᱠᱚ ᱨᱟᱠᱟᱵ ᱞᱮᱫᱟ ᱡᱮ ᱚᱸᱰᱮᱱᱟᱜ ᱫᱟᱨᱮ ᱠᱚ ᱵᱟᱝ ᱠᱚ ᱢᱟᱜ ᱦᱚᱪᱚᱣᱟᱜᱼᱟ᱾ ᱚᱱᱟ ᱡᱚᱱᱱᱮ ᱱᱚᱣᱟ ᱟᱱᱫᱳᱞᱚᱱ ᱡᱟᱦᱟᱸ ᱜᱚᱴᱷᱚᱱ ᱞᱮᱱᱟ, ᱱᱚᱣᱟ ᱜᱮ ᱦᱩᱭᱩᱜ ᱠᱟᱱ ᱛᱟᱵᱚᱱᱟ ᱥᱟᱭᱞᱮᱱᱴ ᱵᱷᱮᱞᱤ ᱟᱱᱫᱳᱞᱚᱱ᱾ ᱦᱩᱭᱩᱜ ᱠᱟᱱ ᱛᱟᱵᱚᱱᱟ ᱡᱚᱝᱜᱚᱞ ᱵᱟᱪᱟᱣ ᱟᱱᱫᱳᱞᱚᱱ᱾ ᱱᱚᱣᱟ ᱞᱮᱱᱟ᱾ ᱟᱨ ᱱᱚᱣᱟ ᱨᱮᱱᱟᱜ ᱥᱛᱷᱟᱱ ᱫᱚ ᱦᱩᱭᱩᱜ ᱠᱟᱱᱟ ᱥᱤᱝᱵᱷᱩᱢ ᱡᱮᱞᱟ᱾ ᱟᱨ ᱱᱮᱛᱨᱤᱛᱛᱚ ᱠᱚ ᱮᱢ ᱞᱮᱫᱟ ᱚᱸᱰᱮ ᱨᱮᱱ ᱥᱛᱷᱟᱱᱤᱭᱚ ᱩᱯᱚᱡᱟᱹᱛᱤ ᱠᱚᱜᱮ, ᱚᱸᱰᱮ ᱡᱟᱦᱟᱸᱭ ᱵᱚᱥᱚᱵᱟᱥ ᱫᱟᱠᱚ ᱵᱤᱨᱵᱷᱩᱢ ᱡᱮᱞᱟ ᱨᱮ, ᱩᱱᱠᱩᱣᱟᱜ ᱱᱮᱛᱨᱤᱛᱛᱚ ᱛᱮᱜᱮ ᱱᱚᱣᱟ ᱡᱚᱝᱜᱚᱞ ᱵᱟᱪᱟᱣ ᱟᱱᱫᱳᱞᱚᱱ ᱫᱚ ᱮᱛᱚᱦᱚᱵ ᱞᱮᱱᱟ᱾ ᱟᱨ ᱱᱚᱣᱟ ᱪᱮᱫ ᱡᱚᱱᱱᱮ ᱦᱩᱭ ᱞᱮᱱᱟ? ᱱᱚᱣᱟ ᱟᱱᱫᱳᱞᱚᱱ ᱫᱚ ᱡᱮ ᱚᱸᱰᱮ ᱡᱟᱦᱟᱸ ᱥᱟᱨᱡᱚᱢ ᱫᱟᱨᱮ ᱡᱟᱦᱟᱸ ᱠᱚᱵᱚᱱ ᱢᱮᱱᱫᱟ, ᱡᱮ ᱚᱱᱟ ᱫᱟᱨᱮ ᱠᱚ ᱡᱟᱛᱮ ᱟᱞᱚ ᱠᱚ ᱢᱟᱜ ᱢᱟ, ᱚᱱᱟ ᱡᱚᱱᱱᱮ ᱱᱩᱠᱩ ᱪᱮᱫ ᱠᱚ ᱞᱟᱹᱭ ᱫᱟᱠᱚ, ᱚᱸᱰᱮ ᱨᱮᱱ ᱩᱱᱠᱩ ᱡᱷᱚᱛᱚ ᱦᱚᱲ ᱥᱚᱨᱠᱟᱨ ᱮᱛᱚᱦᱚᱵ ᱞᱮᱫᱟ᱾ ᱱᱚᱣᱟ ᱜᱮ ᱦᱩᱭᱩᱜ ᱠᱟᱱᱟ ᱡᱚᱝᱜᱚᱞ ᱵᱟᱧᱪᱟᱣ ᱟᱱᱫᱳᱞᱚᱱ᱾ ᱛᱟᱨᱯᱚᱨ ᱦᱩᱭᱩᱜ ᱠᱟᱱ ᱛᱟᱵᱚᱱᱟ ᱟᱯᱤᱠᱠᱚ ᱟᱱᱫᱳᱞᱚᱱ᱾ ᱱᱚᱣᱟ ᱫᱚ 1983 ᱥᱟᱞ ᱨᱮ ᱥᱩᱨᱩ ᱞᱮᱱᱟ᱾ ᱟᱨ ᱥᱛᱷᱟᱱ ᱫᱚ ᱦᱩᱭᱩᱜ ᱠᱟᱱᱟ ᱩᱛᱛᱚᱨ ᱠᱟᱱᱟᱰᱟ, ᱡᱟᱦᱟᱸ ᱥᱤᱢᱳᱜᱟ ᱡᱮᱞᱟ, ᱠᱚᱨᱱᱟᱴᱚᱠ ᱨᱮᱱᱟᱜ, ᱚᱸᱰᱮ᱾ ᱟᱨ ᱱᱮᱛᱨᱤᱛᱛᱚ ᱮᱢ ᱞᱮᱫᱟᱭ ᱯᱟᱱᱰᱩᱨᱚᱝᱜᱚ ᱦᱮᱜᱽᱲᱮ᱾ ᱛᱟᱦᱞᱮ ᱟᱯᱤᱠᱠᱚ ᱟᱱᱫᱳᱞᱚᱱ ᱨᱮ ᱱᱮᱛᱨᱤᱛᱛᱚ ᱚᱠᱚᱭ ᱮᱢ ᱞᱮᱫᱟᱭ? ᱯᱟᱱᱰᱩᱨᱚᱝᱜᱚ ᱦᱮᱜᱽᱲᱮ᱾ ᱟᱨ ᱱᱚᱣᱟ ᱟᱱᱫᱳᱞᱚᱱ ᱫᱚ ᱪᱮᱫ ᱡᱚᱱᱱᱮ ᱦᱩᱭ ᱞᱮᱱ ᱛᱟᱵᱚᱱᱟ? ᱱᱚᱣᱟ ᱟᱱᱫᱳᱞᱚᱱ ᱫᱚ ᱯᱨᱟᱠᱨᱤᱛᱤᱠ ᱵᱷᱟᱵᱮ ᱡᱟᱦᱟᱸ ᱵᱤᱨ ᱠᱚ ᱥᱨᱤᱥᱴᱤ ᱠᱟᱱ ᱛᱟᱵᱚᱱᱟ, ᱱᱚᱣᱟ ᱠᱚ ᱡᱟᱛᱮ ᱵᱷᱟᱜᱮ ᱵᱷᱟᱵᱮ ᱛᱟᱦᱮᱱ ᱢᱟ, ᱚᱱᱟ ᱠᱚ ᱡᱚᱱᱱᱮ ᱜᱮ ᱱᱚᱣᱟ ᱟᱱᱫᱳᱞᱚᱱ ᱫᱚ ᱦᱩᱭ ᱞᱮᱱ ᱛᱟᱵᱚᱱᱟ᱾ ᱛᱟᱨᱯᱚᱨ ᱦᱩᱭᱩᱜ ᱠᱟᱱ ᱛᱟᱵᱚᱱᱟ ᱱᱚᱨᱢᱚᱫᱟ ᱵᱟᱧᱪᱟᱣ ᱟᱱᱫᱳᱞᱚᱱ᱾ ᱱᱚᱣᱟ ᱫᱚ ᱮᱛᱚᱦᱚᱵ ᱞᱮᱱᱟ 1985 ᱥᱟᱞ ᱨᱮ᱾ 1985 ᱥᱟᱞ ᱨᱮ ᱱᱚᱨᱢᱚᱫᱟ ᱵᱟᱧᱪᱟᱣ ᱟᱱᱫᱳᱞᱚᱱ ᱫᱚ ᱮᱛᱚᱦᱚᱵ ᱞᱮᱱᱟ᱾ ᱟᱨ ᱥᱛᱷᱟᱱ ᱫᱚ ᱦᱩᱭᱩᱜ ᱠᱟᱱᱟ ᱜᱩᱡᱽᱨᱟᱴ, ᱢᱚᱫᱽᱫᱷᱚᱯᱨᱚᱫᱮᱥ, ᱢᱚᱦᱟᱨᱟᱥᱴᱨᱚ, ᱱᱚᱣᱟ ᱠᱚᱨᱮ᱾ ᱜᱩᱡᱽᱨᱟᱴ, ᱢᱚᱫᱽᱫᱷᱚᱯᱨᱚᱫᱮᱥ, ᱢᱚᱦᱟᱨᱟᱥᱴᱨᱚ, ᱱᱚᱣᱟ ᱡᱟᱭᱜᱟ ᱠᱚᱨᱮ ᱱᱚᱣᱟ ᱱᱚᱨᱢᱚᱫᱟ ᱵᱟᱧᱪᱟᱣ ᱟᱱᱫᱳᱞᱚᱱ ᱫᱚ ᱦᱩᱭ ᱞᱮᱱᱟ᱾ ᱟᱨ ᱱᱮᱛᱨᱤᱛᱛᱚ ᱠᱚ ᱮᱢ ᱞᱮᱫᱟ ᱱᱚᱣᱟ ᱟᱱᱫᱳᱞᱚᱱ ᱨᱮ ᱢᱮᱫᱷᱟ ᱯᱟᱴᱮᱠᱚᱨ, ᱵᱟᱵᱟ ᱟᱢᱛᱮ, ᱚᱨᱩᱱᱫᱷᱚᱛᱤ ᱨᱟᱭ, ᱱᱩᱠᱩ ᱯᱮ ᱦᱚᱲ᱾ ᱱᱚᱨᱢᱚᱫᱟ ᱱᱟᱹᱭ ᱨᱮ ᱵᱟᱸᱫᱷ ᱛᱳᱭᱨᱤ ᱯᱷᱚᱞᱮ, ᱚᱱᱮ ᱡᱮ ᱱᱚᱨᱢᱚᱫᱟ ᱱᱟᱹᱭ ᱪᱮᱛᱟᱱ ᱨᱮ ᱵᱟᱸᱫᱷ ᱠᱚ ᱛᱳᱭᱨᱤᱭᱮᱫᱟ, ᱚᱱᱟ ᱯᱷᱚᱞᱮ ᱢᱮᱱᱫᱟᱭ ᱟᱹᱰᱤ ᱩᱛᱟᱹᱨ ᱯᱚᱨᱤᱵᱟᱨ ᱚᱲᱟᱜ ᱪᱷᱟᱲᱟ ᱞᱮᱱᱟ ᱠᱚ᱾ ᱚᱨᱛᱷᱟᱛ ᱚᱸᱰᱮ ᱠᱷᱚᱱ, ᱢᱟᱱᱮ, ᱡᱟᱦᱟᱸᱭᱟᱜ ᱚᱸᱰᱮ ᱵᱚᱥᱚᱛᱤ, ᱚᱸᱰᱮ ᱡᱩᱫᱤ ᱵᱟᱸᱫᱷ ᱠᱚ ᱱᱤᱨᱢᱟᱱᱟ, ᱛᱟᱦᱚᱞᱮ ᱥᱟᱵᱷᱟᱵᱤᱠ ᱵᱷᱟᱵᱮ ᱩᱱᱠᱩ ᱚᱸᱰᱮ ᱠᱷᱚᱱ ᱚᱪᱚᱜ ᱠᱚ ᱦᱩᱭᱩᱜᱼᱟ, ᱛᱚᱵᱮ ᱟᱱᱟ ᱚᱸᱰᱮ ᱵᱟᱸᱫᱷ ᱱᱤᱨᱢᱟᱱ ᱜᱟᱱᱚᱜᱼᱟ᱾ ᱩᱱᱠᱩ ᱠᱚ ᱪᱤᱠᱟᱹ ᱠᱮᱫᱟ ᱡᱮ ᱵᱟᱸᱫᱷ ᱫᱚ ᱚᱸᱰᱮ ᱱᱚᱨᱢᱚᱫᱟ ᱱᱟᱹᱭ ᱪᱮᱛᱟᱱ ᱨᱮ ᱵᱟᱸᱫᱷ ᱱᱤᱨᱢᱟᱱ ᱦᱚᱪᱚᱱ, ᱠᱤᱱᱛᱩ ᱩᱱᱠᱩ ᱡᱟᱦᱟᱸᱭ ᱚᱸᱰᱮ ᱠᱚ ᱵᱚᱥᱚᱵᱟᱥᱮᱫ ᱛᱟᱦᱮᱸᱫ, ᱩᱱᱠᱩ ᱡᱟᱛᱮ ᱯᱩᱱᱚᱨᱵᱟᱥᱚᱱ, ᱚᱨᱛᱷᱟᱛ ᱩᱱᱠᱩ ᱡᱟᱛᱮ ᱮᱴᱟᱜ ᱡᱟᱭᱜᱟ ᱨᱮ ᱮᱢ ᱦᱩᱭᱩᱜᱼᱟ ᱵᱟ ᱩᱱᱠᱩ ᱡᱟᱛᱮ ᱛᱟᱦᱮᱸ ᱨᱮᱱᱟᱜ ᱵᱮᱵᱚᱥᱛᱷᱟ ᱠᱚᱨᱟᱣ ᱠᱚ ᱦᱩᱭᱩᱜᱼᱟ, ᱚᱱᱟ ᱡᱚᱱᱱᱮ ᱟᱱᱫᱳᱞᱚᱱ ᱦᱩᱭ ᱞᱮᱱᱟ᱾ ᱡᱟᱛᱮ ᱚᱱᱟ ᱱᱚᱨᱢᱚᱫᱟ ᱱᱟᱹᱭ ᱵᱟᱸᱫᱷ ᱚᱸᱰᱮ ᱡᱟᱦᱟᱸ ᱮᱞᱟᱠᱟ ᱨᱮ ᱦᱩᱭ ᱠᱟᱱᱟ, ᱚᱸᱰᱮ ᱩᱱᱠᱩ ᱦᱚᱲ ᱠᱚ ᱡᱟᱛᱮ ᱜᱨᱤᱦᱚᱦᱤᱱᱚᱜ ᱠᱟᱱᱟ ᱠᱚ, ᱚᱨᱛᱷᱟᱛ ᱚᱸᱰᱮ ᱡᱩᱫᱤ ᱠᱚ ᱛᱳᱭᱨᱤᱭᱟ, ᱩᱱᱠᱩᱣᱟᱜ ᱚᱲᱟᱜ ᱫᱩᱣᱟᱹᱨ ᱡᱷᱚᱛᱚ ᱨᱟᱹᱯᱩᱫᱚᱜ ᱠᱟᱱ ᱛᱟᱠᱚᱣᱟ, ᱛᱟᱦᱞᱮ ᱩᱱᱠᱩ ᱫᱚ ᱚᱠᱟ ᱨᱮᱠᱚ ᱛᱟᱦᱮᱱᱟ? ᱚᱱᱟ ᱡᱚᱱᱱᱮ ᱜᱮ ᱡᱟᱛᱮ ᱩᱱᱠᱩ ᱯᱩᱱᱚᱨᱵᱟᱥᱚᱱ, ᱚᱨᱛᱷᱟᱛ ᱚᱲᱟᱜ ᱮᱴᱟᱜ ᱡᱟᱭᱜᱟ ᱨᱮ ᱡᱟᱦᱟᱸ ᱨᱮᱜᱮ ᱩᱱᱠᱩ ᱠᱚ ᱵᱮᱵᱚᱥᱛᱷᱟ ᱟᱠᱚ ᱢᱟ, ᱚᱱᱟ ᱡᱚᱱᱱᱮ ᱱᱚᱣᱟ ᱟᱱᱫᱳᱞᱚᱱ ᱫᱚ ᱮᱛᱚᱦᱚᱵ ᱞᱮᱱᱟ᱾ ᱛᱟᱨᱯᱚᱨᱮ 7 ᱱᱟᱢᱵᱟᱨ ᱨᱮ ᱢᱮᱱᱟᱜ ᱛᱟᱵᱚᱱᱟ ᱴᱮᱦᱚᱨᱤ ᱵᱟᱸᱫᱷ ᱥᱚᱝᱜᱷᱟᱛ, ᱡᱟᱦᱟᱸ ᱱᱚᱣᱟ ᱫᱚ ᱮᱛᱚᱦᱚᱵ ᱞᱮᱱᱟ 1990 ᱥᱟᱞ ᱨᱮ᱾ ᱥᱛᱷᱟᱱ ᱫᱚ ᱚᱠᱟᱨᱮ? ᱡᱮ ᱩᱛᱛᱚᱨᱟᱠᱷᱚᱸᱰ ᱨᱮᱱᱟᱜ ᱴᱮᱦᱚᱨᱤ ᱡᱮᱞᱟ, ᱡᱟᱦᱟᱸ ᱵᱷᱟᱜᱤᱨᱚᱛᱷᱤ ᱱᱟᱹᱭ ᱢᱮᱱᱟᱜᱼᱟ ᱚᱸᱰᱮ, ᱩᱛᱛᱚᱨᱟᱠᱷᱚᱸᱰ ᱨᱮᱱᱟᱜ ᱴᱮᱦᱚᱨᱤ ᱡᱮᱞᱟ ᱨᱮ᱾ ᱟᱨ ᱱᱮᱛᱨᱤᱛᱛᱚ ᱮᱢ ᱞᱮᱫᱟᱭ ᱥᱩᱱᱫᱚᱨᱞᱟᱞ ᱵᱚᱦᱩᱜᱩᱱᱟ, ᱩᱱᱤᱭᱟᱜ ᱱᱮᱛᱨᱤᱛᱛᱚ ᱛᱮ᱾ ᱚᱸᱰᱮ ᱡᱟᱛᱮ ᱴᱮᱦᱚᱨᱤ ᱵᱟᱸᱫᱷ ᱱᱤᱨᱢᱟᱱᱚᱜ ᱢᱟ, ᱚᱱᱟ ᱴᱮᱦᱚᱨᱤ ᱵᱟᱸᱫᱷ ᱱᱤᱨᱢᱟᱱ ᱡᱟᱛᱮ ᱵᱚᱱᱫᱷᱚ, ᱢᱟᱱᱮ ᱠᱚᱨᱟᱣ ᱜᱟᱱᱚᱜ ᱢᱟ, ᱚᱱᱟ ᱡᱚᱱᱱᱮ ᱜᱮ ᱱᱚᱣᱟ ᱢᱩᱵᱷᱢᱮᱱᱴ ᱫᱚ ᱪᱟᱹᱞᱩ ᱞᱮᱱᱟ ᱵᱟ ᱟᱱᱫᱳᱞᱚᱱ᱾ ᱢᱩᱵᱷᱢᱮᱱᱴ ᱢᱟᱱᱮ ᱜᱮ ᱦᱩᱭᱩᱜ ᱠᱟᱱ ᱛᱟᱵᱚᱱᱟ ᱟᱱᱫᱳᱞᱚᱱ᱾ ᱨᱟᱢᱥᱟᱨ ᱥᱚᱢᱢᱮᱞᱚᱱ, ᱱᱚᱣᱟ ᱫᱚ ᱛᱤᱥ ᱦᱩᱭ ᱞᱮᱱᱟ? ᱡᱮ 1971 ᱥᱟᱞ ᱨᱮ᱾ ᱟᱨ ᱱᱚᱣᱟ ᱨᱮᱱᱟᱜ ᱩᱫᱽᱫᱮᱥᱥᱚ ᱫᱚ ᱪᱮᱫ ᱠᱟᱱᱟ? ᱡᱚᱞᱟᱵᱷᱩᱢᱤ ᱥᱚᱝᱨᱚᱠᱷᱚᱱ᱾ ᱟᱨ ᱟᱵᱚ ᱵᱷᱟᱨᱚᱛ ᱨᱮᱦᱚᱸ ᱱᱚᱣᱟ ᱥᱚᱢᱢᱮᱞᱚᱱ ᱨᱮ ᱚᱝᱥᱚᱜᱨᱚᱦᱚᱱ ᱞᱮᱫᱟᱭ᱾ ᱟᱨ ᱵᱚᱨᱛᱚᱢᱟᱱ ᱨᱮᱫᱚ 91ᱴᱤ ᱨᱟᱢᱥᱟᱨ ᱥᱟᱭᱤᱴ ᱢᱮᱱᱟᱜᱼᱟ᱾ ᱱᱚᱣᱟ 2025 ᱥᱟᱞ ᱨᱮᱱᱟᱜ ᱡᱩᱱ ᱪᱟᱸᱫᱳ ᱚᱱᱩᱡᱟᱭᱤ, ᱢᱟᱱᱮ ᱱᱚᱣᱟ ᱨᱮᱱᱟᱜ ᱦᱤᱥᱟᱹᱵ ᱚᱱᱩᱡᱟᱭᱤ ᱟᱵᱚ ᱵᱷᱟᱨᱚᱛ ᱨᱮ ᱨᱟᱢᱥᱟᱨ ᱥᱟᱭᱤᱴ ᱴᱳᱴᱟᱞ ᱢᱮᱱᱟᱜᱼᱟ 91ᱴᱤ᱾ ᱛᱟᱦᱚᱞᱮ ᱱᱚᱣᱟ ᱨᱟᱢᱥᱟᱨ ᱥᱟᱭᱤᱴ ᱥᱚᱢᱢᱮᱞᱚᱱ ᱫᱚ ᱮᱛᱚᱦᱚᱵ ᱞᱮᱱᱟ 1971 ᱥᱟᱞ ᱨᱮ᱾ ᱟᱨ ᱱᱚᱣᱟ ᱨᱮᱱᱟᱜ ᱩᱫᱽᱫᱮᱥᱥᱚ ᱫᱚ ᱪᱮᱫ? ᱡᱚᱞᱟᱵᱷᱩᱢᱤ ᱥᱚᱝᱨᱚᱠᱷᱚᱱ᱾ ᱥᱴᱚᱠᱦᱳᱢ ᱥᱚᱢᱢᱮᱞᱚᱱ, ᱱᱚᱣᱟ ᱫᱚ 1972 ᱥᱟᱞ ᱨᱮ ᱜᱚᱴᱷᱚᱱ ᱞᱮᱱ ᱛᱟᱵᱚᱱᱟ, ᱡᱟᱦᱟᱸ ᱫᱚ ᱚᱵᱚᱥᱛᱷᱟᱱ ᱫᱚ ᱦᱩᱭᱩᱜ ᱠᱟᱱᱟ ᱥᱴᱚᱠᱦᱳᱢ, ᱥᱩᱭᱰᱮᱱ᱾ ᱩᱫᱽᱫᱮᱥᱥᱚ ᱦᱩᱭᱩᱜ ᱠᱟᱱᱟ ᱟᱱᱛᱚᱨᱡᱟᱛᱤᱠ ᱯᱚᱨᱤᱵᱮᱥ ᱥᱩᱨᱚᱠᱠᱷᱟ᱾ ᱟᱱᱛᱚᱨᱡᱟᱛᱤᱠ ᱯᱚᱨᱤᱵᱮᱥ ᱥᱩᱨᱚᱠᱠᱷᱟ᱾ ᱟᱨ ᱱᱚᱣᱟ ᱱᱤᱛᱤᱢᱟᱞᱟ ᱦᱩᱭᱩᱜ ᱠᱟᱱᱟ 26ᱴᱤ, ᱟᱨ ᱥᱩᱯᱟᱨᱤᱥ ᱦᱩᱭᱩᱜ ᱠᱟᱱᱟ 109ᱴᱤ᱾ ᱱᱚᱣᱟ ᱥᱚᱢᱢᱮᱞᱚᱱ UNEP ᱜᱚᱴᱷᱚᱱ ᱠᱟᱫᱟᱭ᱾ ᱱᱚᱣᱟ ᱥᱚᱢᱢᱮᱞᱚᱱ ᱜᱷᱤᱨᱮ ᱜᱮ 5ই ᱡᱩᱱ ᱡᱟᱦᱟᱸ ᱵᱤᱥᱥᱚ ᱯᱚᱨᱤᱵᱮᱥ ᱫᱤᱵᱚᱥ, ᱱᱚᱣᱟ ᱨᱮᱜᱮ ᱜᱷᱳᱥᱚᱱᱟ ᱦᱩᱭ ᱞᱮᱱᱟ᱾ ᱟᱨ UNEP ᱱᱚᱣᱟ ᱨᱮᱱᱟᱜ ᱯᱩᱨᱟᱹ ᱠᱟᱛᱷᱟ ᱫᱚ ᱦᱩᱭᱩᱜ ᱠᱟᱱ ᱛᱟᱵᱚᱱᱟ ᱤᱭᱩᱱᱟᱭᱴᱮᱰ ᱱᱮᱥᱚᱱᱥ ᱮᱱᱵᱷᱟᱭᱨᱚᱱᱢᱮᱱᱴᱟᱞ ᱯᱨᱳᱜᱨᱟᱢ᱾ United Nations Environment Program. United Nations Environment Program. ᱛᱟᱨᱯᱚᱨ ᱦᱩᱭᱩᱜ ᱠᱟᱱ ᱛᱟᱵᱚᱱᱟ ᱥᱚᱢᱢᱮᱞᱚᱱ ᱡᱟᱦᱟᱸ, ᱱᱚᱣᱟ ᱫᱚ 1985 ᱥᱟᱞ ᱨᱮ ᱜᱚᱴᱷᱚᱱ ᱞᱮᱱᱟ, ᱵᱷᱤᱭᱮᱱᱟ ᱥᱚᱢᱢᱮᱞᱚᱱ᱾ ᱟᱨ ᱚᱵᱚᱥᱛᱷᱟᱱ ᱫᱚ ᱦᱩᱭᱩᱜ ᱠᱟᱱᱟ ᱚᱥᱴᱨᱤᱭᱟ᱾ ᱟᱨ ᱱᱚᱣᱟ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱚᱠᱟ ᱠᱟᱨᱚᱱ ᱡᱚᱱᱱᱚ ᱱᱚᱣᱟ ᱫᱚ ᱦᱩᱭ ᱞᱮᱱᱟ, ᱚᱱᱟ ᱫᱚ ᱦᱩᱭᱩᱜ ᱠᱟᱱᱟ ᱳᱡᱚᱱ ᱥᱛᱚᱨ ᱥᱩᱨᱚᱠᱠᱷᱟ᱾ ᱟᱵᱚᱣᱟᱜ ᱵᱟᱭᱩᱢᱚᱱᱰᱚᱞ ᱨᱮ ᱵᱟᱰᱟᱭᱟᱵᱚᱱ ᱡᱮ ᱳᱡᱚᱱ ᱥᱛᱚᱨ ᱢᱮᱱᱟᱜᱼᱟ, ᱚᱱᱟ ᱳᱡᱚᱱ ᱥᱛᱚᱨ ᱡᱟᱛᱮ ᱵᱷᱟᱜᱮ ᱛᱟᱦᱮᱱ ᱢᱟ ᱵᱟ ᱚᱱᱟ ᱨᱮᱱᱟᱜ ᱥᱩᱨᱚᱠᱠᱷᱟ ᱚᱠᱟ ᱞᱮᱠᱟᱛᱮ ᱠᱚᱨᱟᱣ ᱜᱟᱱᱚᱜᱼᱟ, ᱚᱱᱟ ᱡᱚᱱᱱᱮ ᱱᱚᱣᱟ ᱵᱷᱤᱭᱮᱱᱟ ᱥᱚᱢᱢᱮᱞᱚᱱ ᱫᱚ ᱦᱩᱭ ᱞᱮᱱᱟ 1985 ᱥᱟᱞ ᱨᱮ᱾ ᱛᱟᱨᱯᱚᱨ ᱱᱟᱭᱨᱳᱵᱤ ᱥᱚᱢᱢᱮᱞᱚᱱ, ᱱᱚᱣᱟ ᱫᱚ ᱦᱩᱭ ᱞᱮᱱᱟ ᱱᱚᱣᱟ ᱦᱚᱸ 1985 ᱨᱮᱜᱮ, ᱠᱮᱱᱤᱭᱟ ᱨᱮ᱾ ᱱᱚᱣᱟ ᱫᱚ ᱯᱚᱨᱤᱵᱮᱥ ᱨᱮᱱᱟᱜ ᱥᱩᱥᱛᱷᱟᱭᱤ ᱩᱱᱱᱚᱭᱚᱱ, ᱚᱨᱛᱷᱟᱛ ᱯᱚᱨᱤᱵᱮᱥ ᱡᱟᱛᱮ ᱴᱷᱤᱠ ᱴᱷᱟᱠ ᱛᱟᱦᱮᱱ ᱛᱟᱵᱚᱱ ᱢᱟ, ᱚᱱᱟ ᱠᱚ ᱡᱚᱱᱱᱮ, ᱚᱱᱟ ᱨᱮᱱᱟᱜ ᱩᱱᱱᱚᱭᱚᱱ ᱥᱚᱢᱯᱚᱨᱠᱮ ᱡᱟᱦᱟᱸ ᱡᱟᱦᱟᱸ ᱵᱮᱵᱚᱥᱛᱷᱟ ᱦᱟᱛᱟᱣ ᱫᱚ ᱥᱚᱢᱢᱮᱞᱚᱱ ᱦᱩᱭ ᱞᱮᱱ ᱛᱟᱵᱚᱱᱟ᱾ ᱛᱟᱨᱯᱚᱨ ᱢᱚᱱᱴᱨᱤᱭᱟᱞ ᱯᱨᱳᱴᱳᱠᱚᱞ ᱡᱟᱦᱟᱸ, ᱱᱚᱣᱟ ᱫᱚ 1987 ᱥᱟᱞ ᱨᱮ ᱮᱛᱚᱦᱚᱵ ᱞᱮᱱᱟ, ᱠᱤᱱᱛᱩ ᱠᱟᱨᱡᱚᱠᱚᱨ ᱞᱮᱱᱟ 1989 ᱥᱟᱞ ᱨᱮ᱾ ᱱᱚᱣᱟ ᱫᱚ ᱦᱩᱭ ᱞᱮᱱᱟ ᱠᱟᱱᱟᱰᱟ ᱨᱮᱱᱟᱜ ᱢᱚᱱᱴᱨᱤᱭᱟᱞ ᱨᱮ᱾ ᱩᱫᱽᱫᱮᱥᱥᱚ ᱫᱚ ᱪᱮᱫ? ᱱᱚᱣᱟ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ ᱳᱡᱚᱱ ᱥᱛᱚᱨ ᱨᱮᱱᱟᱜ ᱡᱟᱦᱟᱸ ᱠᱷᱚᱛᱤᱠᱟᱨᱚᱠ ᱯᱚᱫᱟᱨᱛᱷᱚ, ᱳᱡᱚᱱ ᱥᱛᱚᱨ ᱨᱮᱱᱟᱜ ᱡᱟᱦᱟᱸ ᱠᱷᱚᱛᱤᱠᱟᱨᱚᱠ ᱯᱚᱫᱟᱨᱛᱷᱚ, ᱚᱱᱟ ᱠᱚ ᱱᱤᱭᱚᱱᱛᱨᱚᱱ ᱜᱟᱱᱚᱜ᱾ ᱚᱱᱟ ᱡᱚᱱᱱᱮ ᱱᱚᱣᱟ ᱢᱚᱱᱴᱨᱤᱭᱟᱞ ᱯᱨᱳᱴᱳᱠᱚᱞ ᱪᱩᱠᱛᱤ ᱦᱩᱭ ᱞᱮᱱᱟ᱾ ᱡᱚᱫᱤᱭᱳ ᱢᱮᱱᱫᱟᱭ ᱱᱚᱣᱟ ᱯᱨᱳᱴᱳᱠᱚᱞ ᱡᱟᱦᱟᱸ ᱮᱠᱷᱚᱱᱳ ᱯᱚᱨᱡᱚᱱᱛᱚ ᱯᱩᱱ ᱫᱷᱟᱣ ᱢᱮᱱᱫᱟᱭ ᱥᱚᱝᱥᱳᱫᱷᱚᱱ ᱠᱟᱱᱟ, ᱪᱤᱠᱟᱹ ᱞᱮᱠᱟᱛᱮ ᱢᱟᱱᱮ ᱟᱨᱚ ᱵᱷᱟᱜᱮ ᱠᱚᱨᱟᱣ ᱜᱟᱱᱚᱜᱼᱟ, ᱡᱮ ᱳᱡᱚᱱ ᱥᱛᱚᱨ ᱨᱮᱱᱟᱜ ᱡᱟᱛᱮ ᱴᱷᱤᱠ ᱴᱷᱟᱠ ᱥᱩᱨᱚᱠᱠᱷᱟ ᱦᱩᱭᱩᱜ ᱢᱟ, ᱚᱱᱟ ᱡᱚᱱᱱᱮ᱾ ᱛᱟᱨᱯᱚᱨᱮ ᱵᱚᱥᱩᱱᱫᱷᱚᱨᱟ ᱥᱚᱢᱢᱮᱞᱚᱱ᱾ ᱵᱚᱥᱩᱱᱫᱷᱚᱨᱟ ᱥᱚᱢᱢᱮᱞᱚᱱ ᱫᱚ ᱜᱚᱴᱷᱚᱱ ᱞᱮᱱ ᱛᱟᱵᱚᱱᱟ 1992 ᱥᱟᱞ ᱨᱮ, ᱯᱨᱚᱛᱷᱚᱢ ᱵᱚᱥᱩᱱᱫᱷᱚᱨᱟ ᱥᱚᱢᱢᱮᱞᱚᱱ᱾ ᱱᱚᱣᱟ ᱫᱚ ᱨᱤᱭᱳ ᱰᱤ ᱡᱮᱱᱤᱨᱳ, ᱵᱨᱟᱡᱤᱞ ᱨᱮᱱᱟᱜ᱾ ᱟᱭᱳᱡᱚᱱ ᱞᱮᱫᱟᱭ UNCEP, ᱱᱚᱣᱟ ᱦᱚᱸ ᱤᱭᱩᱱᱟᱭᱴᱮᱰ ᱱᱮᱥᱚᱱᱥ ᱮᱱᱵᱷᱟᱭᱨᱚᱱᱢᱮᱱᱴ ᱯᱨᱳᱜᱨᱟᱢ ᱡᱟᱦᱟᱸ, ᱚᱱᱟᱜᱮ᱾ ᱢᱳᱴ 178ᱴᱤ ᱫᱤᱥᱚᱢ ᱚᱝᱥᱚᱜᱨᱚᱦᱚᱱ ᱞᱮᱫᱟᱭ ᱱᱚᱣᱟ ᱵᱚᱥᱩᱱᱫᱷᱚᱨᱟ ᱥᱚᱢᱢᱮᱞᱚᱱ ᱨᱮ᱾ ᱛᱟᱨᱯᱚᱨ ᱫᱤᱛᱤᱭᱚ ᱵᱚᱥᱩᱱᱫᱷᱚᱨᱟ ᱥᱚᱢᱢᱮᱞᱚᱱ, ᱱᱚᱣᱟ ᱫᱚ 1997 ᱥᱟᱞ ᱨᱮ ᱦᱩᱭ ᱞᱮᱱᱟ, ᱱᱤᱭᱩ ᱤᱭᱚᱨᱠ, ᱡᱟᱦᱟᱸ ᱟᱢᱮᱨᱤᱠᱟ ᱡᱩᱠᱛᱚᱨᱟᱥᱴᱨᱚ, ᱚᱸᱰᱮ᱾ ᱟᱨ ᱱᱚᱣᱟ ᱜᱮ ᱟᱵᱟᱨ ᱢᱮᱱᱫᱟᱭ ᱡᱮ ᱨᱤᱭᱳ ᱯᱞᱟᱥ 5, ᱱᱚᱣᱟ ᱧᱩᱛᱩᱢ ᱛᱮᱦᱚᱸ ᱯᱚᱨᱤᱪᱤᱛᱚ ᱞᱮᱱᱟ᱾ ᱛᱨᱤᱛᱤᱭᱚ ᱵᱚᱥᱩᱱᱫᱷᱚᱨᱟ ᱥᱚᱢᱢᱮᱞᱚᱱ, ᱱᱚᱣᱟ ᱫᱚ 2002 ᱥᱟᱞ ᱨᱮ ᱡᱳᱦᱟᱱᱮᱥᱵᱟᱨᱜ, ᱡᱟᱦᱟᱸ ᱫᱚᱠᱠᱷᱤᱱ ᱟᱯᱷᱨᱤᱠᱟ ᱨᱮ ᱢᱮᱱᱟᱜᱼᱟ, ᱚᱸᱰᱮ ᱦᱩᱭ ᱞᱮᱱᱟ᱾ ᱟᱨ ᱱᱚᱣᱟ ᱫᱚ ᱨᱤᱭᱳ ᱯᱞᱟᱥ 10, ᱱᱚᱣᱟ ᱧᱩᱛᱩᱢ ᱛᱮᱠᱚ ᱟᱠᱷᱟ ᱠᱚ ᱮᱢ ᱠᱟᱫᱟ᱾ ᱛᱟᱨᱯᱚᱨᱮ ᱪᱚᱛᱩᱨᱛᱷᱚ ᱵᱚᱥᱩᱱᱫᱷᱚᱨᱟ ᱥᱚᱢᱢᱮᱞᱚᱱ ᱡᱟᱦᱟᱸ, ᱱᱚᱣᱟ ᱫᱚ 2012 ᱥᱟᱞ ᱨᱮ ᱦᱩᱭ ᱞᱮᱱᱟ, ᱥᱛᱷᱟᱱ ᱫᱚ ᱨᱤᱭᱳ ᱰᱤ ᱡᱮᱱᱤᱨᱳ, ᱵᱨᱟᱡᱤᱞ ᱨᱮ᱾ ᱟᱨ ᱜᱨᱤᱱ ᱤᱠᱳᱱᱚᱢᱤ ᱜᱚᱴᱷᱚᱱ, ᱟᱨ ᱱᱚᱣᱟ ᱫᱚ ᱨᱤᱭᱳ ᱯᱞᱟᱥ 20, ᱱᱚᱣᱟ ᱧᱩᱛᱩᱢ ᱛᱮ ᱯᱚᱨᱤᱪᱤᱛᱚ᱾ ᱱᱚᱣᱟ ᱠᱚ ᱡᱷᱚᱛᱚ ᱜᱮ ᱯᱚᱨᱤᱵᱮᱥ ᱥᱩᱨᱚᱠᱠᱷᱟ ᱡᱟᱦᱟᱸ, ᱚᱱᱟ ᱡᱚᱱᱱᱮ᱾ ᱚᱱᱮᱠ ᱥᱚᱢᱚᱭ ᱟᱵᱚᱣᱟᱜ ᱦᱤᱡᱩᱜ ᱜᱮᱭᱟ ᱡᱮ ᱵᱚᱥᱩᱱᱫᱷᱚᱨᱟ ᱥᱚᱢᱢᱮᱞᱚᱱ ᱫᱚ ᱚᱠᱟ ᱥᱟᱞ ᱨᱮ ᱦᱩᱭ ᱞᱮᱱᱟ ᱵᱟ ᱯᱨᱚᱛᱷᱚᱢ ᱚᱠᱟᱨᱮ ᱥᱩᱨᱩ ᱞᱮᱱᱟ᱾ ᱮᱡᱮᱱᱰᱟ 21, ᱱᱚᱣᱟ ᱫᱚ 1992 ᱥᱟᱞ ᱨᱮᱜᱮ ᱜᱚᱴᱷᱚᱱ ᱞᱮᱱᱟ᱾ ᱯᱨᱚᱛᱷᱚᱢ ᱵᱚᱥᱩᱱᱫᱷᱚᱨᱟ ᱥᱚᱢᱢᱮᱞᱚᱱ ᱨᱮ ᱱᱚᱣᱟ ᱮᱡᱮᱱᱰᱟ 21 ᱨᱮᱱᱟᱜ ᱟᱞᱳᱪᱚᱱᱟ ᱦᱩᱭ ᱞᱮᱱᱟ᱾ ᱛᱟᱨᱯᱚᱨᱮ ᱠᱤᱭᱳᱴᱳ ᱯᱨᱳᱴᱳᱠᱚᱞ᱾ ᱠᱤᱭᱳᱴᱳ ᱯᱨᱳᱴᱳᱠᱚᱞ ᱫᱚ 1997 ᱥᱟᱞ ᱨᱮ ᱜᱚᱴᱷᱚᱱ ᱞᱮᱱᱟ᱾ ᱟᱨ ᱱᱚᱣᱟ ᱵᱤᱥᱥᱚ ᱩᱥᱱᱟᱭᱚᱱ ᱵᱤᱨᱩᱫᱷᱮ, ᱱᱚᱣᱟ ᱨᱮᱱᱟᱜ ᱵᱤᱥᱥᱚ ᱩᱥᱱᱟᱭᱚᱱ ᱪᱤᱠᱟᱹᱛᱮ ᱴᱤᱠᱟᱹᱣ ᱫᱟᱨᱟᱢ ᱜᱟᱱᱚᱜᱼᱟ ᱵᱟ ᱡᱟᱛᱮ ᱴᱷᱤᱠ ᱴᱷᱟᱠ ᱚᱱᱟ ᱨᱮᱱᱟᱜ ᱠᱷᱚᱛᱤᱠᱚᱨ ᱯᱨᱚᱵᱷᱟᱵᱽ ᱠᱚ ᱟᱞᱚ ᱧᱩᱨᱩᱜ ᱢᱟ, ᱟᱞᱚ ᱡᱟᱹᱥᱛᱤᱜ ᱢᱟ, ᱚᱱᱟ ᱡᱚᱱᱱᱮ ᱱᱚᱣᱟ ᱠᱤᱭᱳᱴᱳ ᱯᱨᱳᱴᱳᱠᱚᱞ ᱡᱟᱦᱟᱸ ᱪᱩᱠᱛᱤ, ᱱᱚᱣᱟ ᱦᱩᱭ ᱞᱮᱱᱟ 1997 ᱥᱟᱞ ᱨᱮ᱾ ᱱᱚᱰᱮ ᱢᱮᱱᱫᱟᱭ ᱡᱮ ᱠᱤᱭᱳᱴᱳ ᱯᱨᱳᱴᱳᱠᱚᱞ ᱫᱚ ᱦᱩᱭᱩᱜ ᱠᱟᱱᱟ ᱢᱤᱫᱴᱮᱱ ᱟᱱᱛᱚᱨᱡᱟᱛᱤᱠ ᱪᱩᱠᱛᱤ, ᱡᱟᱦᱟᱸ ᱨᱮᱱᱟᱜ ᱞᱚᱠᱠᱷᱚ ᱫᱚ ᱦᱩᱭᱩᱜ ᱠᱟᱱᱟ ᱜᱨᱤᱱ ᱦᱟᱣᱩᱥ ᱜᱮᱥ ᱡᱟᱦᱟᱸ ᱠᱚ ᱱᱤᱨᱜᱚᱢᱚᱱᱚᱜ ᱠᱟᱱ ᱛᱟᱵᱚᱱᱟ, ᱚᱱᱟ ᱠᱚ ᱡᱟᱛᱮ ᱠᱚᱢ ᱜᱟᱱᱚᱜ ᱢᱟ, ᱟᱨ ᱱᱚᱣᱟ ᱡᱚᱞᱵᱟᱭᱩ ᱨᱮᱱᱟᱜ ᱡᱟᱦᱟᱸ ᱯᱚᱨᱤᱵᱚᱨᱛᱚᱱ ᱫᱤᱱ ᱫᱤᱱ ᱜᱮ ᱧᱮᱞᱚᱜ ᱠᱟᱱᱟ, ᱡᱮ ᱡᱚᱞᱵᱟᱭᱩ ᱨᱮᱱᱟᱜ ᱟᱹᱰᱤ ᱯᱚᱨᱤᱵᱚᱨᱛᱚᱱ ᱧᱮᱞᱚᱜ ᱠᱟᱱᱟ, ᱱᱚᱣᱟ ᱠᱚ ᱡᱟᱛᱮ ᱴᱤᱠᱟᱹᱣ ᱫᱟᱨᱟᱢ ᱜᱟᱱᱚᱜ ᱢᱟ, ᱚᱱᱟ ᱡᱚᱱᱱᱮ ᱱᱚᱣᱟ ᱠᱤᱭᱳᱴᱳ ᱯᱨᱳᱴᱳᱠᱚᱞ ᱪᱩᱠᱛᱤ᱾ ᱟᱨ ᱱᱚᱣᱟ ᱫᱚ ᱢᱮᱱᱫᱟᱭ ᱵᱚᱦᱩ ᱨᱟᱥᱴᱨᱤᱭᱚ ᱟᱱᱛᱚᱨᱡᱟᱛᱤᱠ ᱪᱩᱠᱛᱤ ᱠᱟᱱᱟ᱾ ᱟᱨ ᱱᱚᱣᱟ ᱪᱩᱠᱛᱤ ᱨᱮ ᱥᱟᱠᱠᱷᱚᱨᱠᱟᱨᱤ ᱨᱟᱥᱴᱨᱚ ᱠᱚ ᱢᱮᱱᱫᱟᱭ ᱜᱨᱤᱱ ᱦᱟᱣᱩᱥ ᱜᱮᱥ ᱱᱤᱨᱜᱚᱢᱚᱱ ᱡᱟᱛᱮ ᱦᱨᱟᱥᱚᱜ ᱢᱟ, ᱱᱚᱣᱟ ᱨᱮ ᱡᱟᱦᱟᱸᱭ ᱚᱝᱥᱚᱜᱨᱚᱦᱚᱱ ᱟᱠᱚ ᱩᱱᱠᱩ ᱚᱝᱜᱤᱠᱟᱨ ᱟᱠᱚ ᱡᱮ ᱟᱞᱮ ᱱᱚᱣᱟ ᱡᱟᱛᱮ ᱜᱨᱤᱱ ᱦᱟᱣᱩᱥ ᱜᱮᱥ ᱠᱚᱢᱟᱞᱮ, ᱱᱚᱣᱟ ᱨᱮ ᱟᱞᱮ ᱚᱝᱥᱚᱜᱨᱚᱦᱚᱱ ᱟᱞᱮ ᱵᱟ ᱱᱚᱣᱟ ᱡᱟᱛᱮ ᱠᱚᱢ ᱜᱟᱱᱚᱜ ᱢᱟ, ᱚᱱᱟ ᱡᱚᱱᱱᱮ ᱟᱞᱮ ᱱᱚᱣᱟ ᱨᱮ ᱚᱝᱥᱚᱜᱨᱚᱦᱚᱱ ᱫᱟᱞᱮ᱾ 1990 ᱥᱟᱞ ᱨᱮ ᱡᱚᱞᱵᱟᱭᱩ ᱯᱚᱨᱤᱵᱚᱨᱛᱚᱱ ᱥᱚᱢᱯᱚᱨᱠᱤᱛᱚ ᱡᱟᱛᱤᱥᱚᱝᱜᱷᱚ ᱯᱷᱨᱮᱢᱣᱟᱨᱠ ᱡᱟᱦᱟᱸ ᱠᱚᱱᱵᱷᱮᱱᱥᱚᱱ, UNFCCC, ᱡᱟᱦᱟᱸ ᱱᱚᱣᱟ ᱨᱮᱱᱟᱜ ᱚᱫᱷᱤᱱ ᱨᱮ ᱢᱮᱱᱫᱟᱭ, ᱱᱚᱣᱟ ᱪᱩᱠᱛᱤ 1997 ᱠᱷᱨᱤᱥᱴᱟᱵᱫᱚ ᱨᱮᱱᱟᱜ 11 ᱰᱤᱥᱮᱢᱵᱚᱨ ᱡᱟᱯᱟᱱ ᱨᱮᱱᱟᱜ ᱠᱤᱭᱳᱴᱳ ᱥᱚᱦᱚᱨ ᱨᱮ ᱜᱤᱦᱤᱛᱚ ᱞᱮᱱᱟ᱾ 2005 ᱠᱷᱨᱤᱥᱴᱟᱵᱫᱚ ᱨᱮᱱᱟᱜ 16 ᱯᱷᱮᱵᱨᱩᱣᱟᱨᱤ ᱠᱟᱨᱡᱚᱠᱚᱨ ᱞᱮᱱᱟ᱾ ᱵᱚᱨᱛᱚᱢᱟᱱ ᱨᱮ ᱱᱚᱣᱟ ᱪᱩᱠᱛᱤ ᱢᱮᱱᱫᱟᱭ 192ᱴᱤ ᱫᱤᱥᱚᱢ ᱱᱚᱣᱟ ᱪᱩᱠᱛᱤ ᱢᱚᱫᱽᱫᱷᱮ ᱢᱮᱱᱟᱜ ᱠᱚᱣᱟ᱾ ᱱᱚᱣᱟ ᱪᱩᱠᱛᱤ ᱢᱟᱫᱽᱫᱷᱚᱢ ᱛᱮᱫᱚ ᱢᱮᱱᱫᱟᱭ ᱡᱚᱞᱵᱟᱭᱩ ᱨᱮᱱᱟᱜ ᱯᱚᱨᱤᱵᱚᱨᱛᱚᱱ ᱱᱚᱜᱼᱚᱭ ᱡᱮ ᱦᱩᱭᱩᱜ ᱠᱟᱱᱟ, ᱱᱚᱣᱟ ᱯᱨᱚᱵᱷᱟᱵᱽ ᱛᱮ, ᱱᱚᱣᱟ ᱨᱮᱱᱟᱜ ᱠᱷᱚᱛᱤᱠᱚᱨ ᱯᱨᱚᱵᱷᱟᱵᱽ ᱛᱮ ᱡᱟᱦᱟᱸ ᱜᱨᱤᱱ ᱦᱟᱣᱩᱥ ᱜᱮᱥ ᱨᱮᱱᱟᱜ ᱯᱚᱨᱤᱢᱟᱱ ᱟᱹᱰᱤ ᱡᱟᱹᱥᱛᱤ ᱵᱟ ᱵᱟᱲᱦᱟᱣ ᱪᱟᱞᱟᱜ ᱠᱟᱱᱟ, ᱚᱱᱟ ᱠᱚ ᱡᱟᱛᱮ ᱪᱤᱠᱟᱹᱛᱮ ᱠᱚᱢ ᱜᱟᱱᱚᱜᱼᱟ, ᱚᱱᱟ ᱡᱚᱱᱱᱮ ᱱᱚᱣᱟ ᱡᱟᱦᱟᱸ UNFCCC, ᱡᱟᱦᱟᱸ ᱱᱚᱣᱟ ᱢᱮᱱᱫᱟᱭ the United Nations Framework Convention on Climate Change᱾ ᱱᱚᱣᱟ ᱨᱮᱱᱟᱜ ᱥᱚᱵᱷᱟ ᱨᱮ ᱢᱮᱱᱫᱟᱠᱚ, ᱱᱚᱣᱟ ᱨᱮᱱᱟᱜ ᱞᱚᱠᱠᱷᱚ ᱢᱟᱛᱨᱟ ᱦᱟᱛᱟᱣ ᱠᱟᱫᱟ ᱠᱚ ᱡᱮ ᱟᱞᱮ ᱱᱚᱣᱟ ᱡᱟᱦᱟᱸ ᱜᱨᱤᱱ ᱦᱟᱣᱩᱥ ᱜᱮᱥ ᱠᱚ ᱡᱟᱛᱮ ᱵᱮᱥᱤ ᱟᱞᱚ ᱡᱟᱹᱥᱛᱤᱜ ᱢᱟ ᱵᱟ ᱡᱚᱞᱵᱟᱭᱩ ᱯᱚᱨᱤᱵᱚᱨᱛᱚᱱ ᱨᱮᱱᱟᱜ ᱱᱚᱜᱼᱚᱭ ᱡᱟᱦᱟᱸ ᱠᱷᱟᱨᱟᱯ ᱯᱨᱚᱵᱷᱟᱵᱽ ᱠᱚ, ᱱᱚᱣᱟ ᱠᱚ ᱟᱹᱰᱤ ᱠᱚᱢ ᱨᱮᱱᱟᱜ ᱪᱮᱥᱴᱟᱭᱟ᱾ ᱳᱭᱛᱤᱦᱟᱥᱤᱠ ᱵᱷᱟᱵᱮ ᱩᱱᱱᱚᱛᱚ ᱫᱤᱥᱚᱢ ᱠᱚ ᱢᱮᱱᱫᱟᱭ ᱵᱟᱭᱩᱢᱚᱱᱰᱚᱞ ᱨᱮ ᱡᱟᱦᱟᱸ ᱜᱨᱤᱱ ᱦᱟᱣᱩᱥ ᱜᱮᱥ ᱠᱚ ᱢᱮᱱᱟᱜᱼᱟ, ᱚᱱᱟ ᱨᱮᱱᱟᱜ ᱵᱚᱨᱛᱚᱢᱟᱱ ᱯᱚᱨᱤᱢᱟᱱ ᱡᱚᱱᱱᱮ ᱫᱟᱭᱤ᱾ ᱟᱨ ᱱᱚᱣᱟ ᱪᱩᱠᱛᱤ ᱨᱮ ᱩᱱᱱᱚᱛᱚ ᱫᱤᱥᱚᱢ ᱠᱚ ᱱᱤঃᱥᱚᱨᱚᱱᱮᱨ ᱯᱚᱨᱤᱢᱟᱱ ᱠᱚᱢᱤᱭᱮ ᱟᱱᱟ, ᱚᱨᱛᱷᱟᱛ ᱚᱱᱟ ᱠᱚ ᱡᱟᱛᱮ ᱠᱚᱢ ᱟᱠᱚ, ᱚᱱᱟ ᱨᱮᱱᱟᱜ ᱞᱚᱠᱠᱷᱚ ᱢᱟᱛᱨᱟ ᱦᱟᱛᱟᱣ ᱠᱟᱫᱟ ᱠᱚ᱾ ᱛᱟᱨᱯᱚᱨ ᱢᱮᱱᱟᱜ ᱛᱟᱵᱚᱱᱟ ᱡᱟᱦᱟᱸ ᱠᱳᱯᱮᱱᱦᱟᱜᱮᱱ ᱥᱚᱢᱢᱮᱞᱚᱱ, ᱱᱚᱣᱟ ᱫᱚ ᱜᱚᱴᱷᱚᱱ ᱞᱮᱱᱟ 2009 ᱥᱟᱞ ᱨᱮ, ᱥᱛᱷᱟᱱ ᱫᱚ ᱦᱩᱭᱩᱜ ᱠᱟᱱᱟ ᱰᱮᱱᱢᱟᱨᱠ᱾ ᱱᱚᱣᱟ ᱜᱨᱤᱱ ᱠᱞᱟᱭᱢᱮᱴ ᱯᱷᱟᱱᱰ ᱜᱚᱴᱷᱚᱱ ᱨᱮᱱᱟᱜ ᱯᱨᱚᱥᱛᱟᱵ ᱞᱮᱱᱟ ᱱᱚᱣᱟ ᱨᱮ, ᱟᱨ ᱫᱚᱨᱤᱫᱨᱚ ᱟᱨ ᱠᱷᱚᱛᱤᱜᱨᱚᱥᱛᱚ ᱡᱟᱦᱟᱸ ᱫᱤᱥᱚᱢ ᱠᱚ, 100 ᱵᱤᱞᱤᱭᱚᱱ ᱰᱚᱞᱟᱨ ᱯᱨᱚᱫᱟᱱ ᱠᱚᱨᱟᱨ, ᱢᱟᱱᱮ ᱩᱱᱠᱩ ᱢᱮᱱᱫᱟᱭ ᱡᱮ ᱱᱚᱣᱟ ᱠᱳᱯᱮᱱᱦᱮᱜᱮᱱ ᱥᱚᱢᱢᱮᱞᱚᱱ ᱨᱮᱫᱚ ᱪᱮᱫ ᱠᱞᱟᱭᱢᱮᱴ ᱯᱷᱟᱱᱰ, ᱚᱨᱛᱷᱟᱛ ᱵᱤᱵᱷᱤᱱᱱᱚ ᱨᱚᱠᱚᱢ ᱜᱨᱤᱱ ᱠᱞᱟᱭᱢᱮᱴ ᱯᱷᱟᱱᱰ ᱱᱩᱠᱩ ᱜᱚᱴᱷᱚᱱ ᱟᱠᱚ ᱢᱮᱱᱫᱟᱭ, ᱡᱮ ᱡᱟᱦᱟᱸ ᱠᱚ ᱫᱤᱥᱚᱢ ᱨᱮᱸᱜᱮᱡ ᱜᱮᱭᱟ ᱠᱚ ᱵᱟ ᱟᱹᱰᱤ ᱠᱷᱚᱛᱤᱜᱨᱚᱥᱛᱚ ᱫᱤᱥᱚᱢ ᱠᱟᱱᱟ, ᱩᱱᱠᱩ ᱫᱚ 100 ᱵᱤᱞᱤᱭᱚᱱ ᱰᱚᱞᱟᱨ ᱚᱱᱟ ᱮᱢ ᱠᱟᱛᱮ ᱱᱚᱣᱟ ᱡᱟᱛᱮ ᱱᱚᱣᱟ ᱵᱟᱥᱛᱚᱵᱟᱭᱚᱱ ᱜᱟᱱᱚᱜ ᱢᱟ, ᱢᱮᱱᱫᱟᱭ ᱱᱚᱣᱟ ᱢᱮᱠᱥᱤᱠᱳ ᱨᱮ ᱠᱟᱱᱠᱩᱱ ᱥᱚᱢᱢᱮᱞᱚᱱ ᱱᱚᱣᱟ ᱚᱱᱩᱥᱴᱷᱤᱛᱚ ᱞᱮᱱᱟ᱾ ᱛᱟᱨᱯᱚᱨ ᱯᱮᱨᱤᱥ ᱥᱚᱢᱢᱮᱞᱚᱱ, ᱱᱚᱣᱟ ᱫᱚ 2015 ᱥᱟᱞ ᱨᱮ ᱦᱩᱭ ᱞᱮᱱᱟ᱾ ᱯᱷᱨᱟᱱᱥ ᱯᱮᱨᱤᱥ ᱚᱵᱚᱥᱛᱷᱟᱱ ᱫᱚ, ᱟᱨ ᱩᱫᱽᱫᱮᱥᱥᱚ ᱦᱩᱭᱩᱜ ᱠᱟᱱᱟ ᱜᱨᱤᱱ ᱦᱟᱣᱩᱥ ᱜᱮᱥ ᱨᱮᱱᱟᱜ ᱱᱤᱨᱜᱚᱢᱚᱱ ᱱᱤᱭᱚᱱᱛᱨᱚᱱ᱾ ᱜᱨᱤᱱ ᱦᱟᱣᱩᱥ ᱜᱮᱥ ᱡᱟᱦᱟᱸ ᱠᱚ ᱢᱤᱛᱷᱮᱱ, ᱠᱟᱨᱵᱚᱱ ᱰᱟᱭ ᱚᱠᱥᱟᱭᱤᱰ, ᱱᱚᱣᱟ ᱠᱚ ᱡᱮᱢᱚᱱ ᱯᱨᱚᱫᱷᱟᱱ ᱜᱨᱤᱱ ᱦᱟᱣᱩᱥ ᱜᱮᱥ ᱵᱚᱱ ᱢᱮᱱᱫᱟ, ᱟᱨᱚ ᱡᱮᱢᱚᱱ ᱵᱤᱵᱷᱤᱱᱱᱚ ᱢᱮᱱᱟᱜ ᱛᱟᱵᱚᱱᱟ᱾ ᱱᱤᱭᱚᱱ, ᱟᱨᱜᱚᱱ, ᱠᱨᱤᱯᱴᱚᱱ, ᱡᱮᱱᱚᱱ, ᱨᱮᱰᱚᱱ, ᱱᱚᱣᱟ ᱠᱚ ᱡᱮᱢᱚᱱ ᱱᱤᱥᱠᱨᱤᱭᱚ ᱜᱮᱥ ᱟᱨᱚ ᱢᱮᱱᱟᱜ ᱛᱟᱵᱚᱱᱟ᱾ ᱱᱚᱣᱟ ᱨᱮᱱᱟᱜ ᱯᱚᱨᱤᱢᱟᱱ ᱠᱚ ᱡᱟᱛᱮ ᱱᱤᱭᱚᱱᱛᱨᱚᱱ ᱜᱟᱱᱚᱜ ᱢᱟ, ᱚᱱᱟ ᱡᱚᱱᱱᱮ ᱜᱮ ᱱᱚᱣᱟ ᱯᱮᱨᱤᱥ ᱥᱚᱢᱢᱮᱞᱚᱱ ᱡᱟᱦᱟᱸ ᱢᱮᱱ ᱦᱩᱭ ᱞᱮᱱᱟ᱾ ᱛᱟᱨᱯᱚᱨ ᱱᱚᱰᱮ COP25, ᱱᱚᱣᱟ ᱫᱚ ᱜᱚᱴᱷᱚᱱ ᱞᱮᱱᱟ 2019 ᱨᱮ᱾ COP ᱫᱚ ᱪᱮᱫ ᱠᱟᱱᱟ? ᱱᱚᱣᱟ ᱫᱚ ᱦᱩᱭᱩᱜ ᱠᱟᱱᱟ ᱠᱚᱱᱯᱷᱟᱨᱮᱱᱥ ᱚᱯᱷ the parties, ᱚᱨᱛᱷᱟᱛ ᱢᱤᱫᱴᱮᱱ ᱥᱚᱝᱥᱛᱷᱟ ᱱᱚᱣᱟ ᱫᱚ᱾ Conference of the Parties. ᱟᱫᱚ ᱢᱤᱫᱴᱮᱱ COP, conference of the parties, ᱜᱚᱴᱷᱚᱱ ᱞᱮᱱᱟ 2019 ᱥᱟᱞ ᱨᱮ ᱢᱟᱫᱽᱨᱤᱫ, ᱥᱯᱮᱱ ᱨᱮ᱾ ᱟᱨ ᱱᱚᱣᱟ ᱨᱮᱱᱟᱜ ᱞᱚᱠᱠᱷᱚ ᱢᱟᱛᱨᱟ ᱫᱚ ᱪᱮᱫ? ᱱᱚᱣᱟ ᱨᱮᱱᱟᱜ ᱞᱚᱠᱠᱷᱚ ᱢᱟᱛᱨᱟ ᱫᱚ ᱦᱩᱭᱩᱜ ᱠᱟᱱᱟ 2050 ᱥᱟᱞ ᱢᱚᱫᱽᱫᱷᱮ ᱠᱟᱨᱵᱚᱱ ᱨᱮᱱᱟᱜ ᱱᱤᱨᱜᱚᱢᱚᱱ 0% ᱨᱮᱠᱚ ᱟᱹᱜᱩᱭᱟ, ᱱᱚᱣᱟ ᱞᱚᱠᱠᱷᱚ ᱢᱟᱛᱨᱟ ᱦᱟᱛᱟᱣ ᱠᱟᱫᱟ ᱠᱚ᱾ ᱛᱟᱨᱯᱚᱨ ᱦᱩᱭᱩᱜ ᱠᱟᱱ ᱛᱟᱵᱚᱱᱟ ᱱᱟᱜᱳᱭᱟ ᱯᱨᱳᱴᱳᱠᱚᱞ, ᱡᱟᱦᱟᱸ ᱱᱚᱣᱟ ᱫᱚ 2010 ᱥᱟᱞ ᱨᱮ ᱜᱚᱴᱷᱚᱱ ᱞᱮᱱᱟ, ᱥᱛᱷᱟᱱ ᱫᱚ ᱦᱩᱭᱩᱜ ᱠᱟᱱᱟ ᱡᱟᱯᱟᱱ ᱨᱮ᱾ ᱱᱚᱣᱟ ᱫᱚ ᱵᱚᱱᱱᱚ ᱯᱨᱟᱱᱤ ᱥᱚᱝᱨᱚᱠᱷᱚᱱ ᱡᱚᱱᱱᱮ ᱱᱚᱣᱟ ᱱᱟᱜᱳᱭᱟ ᱯᱨᱳᱴᱳᱠᱚᱞ ᱫᱚ ᱪᱟᱹᱞᱩ ᱞᱮᱱᱟ᱾ ᱛᱟᱨᱯᱚᱨ ᱱᱚᱰᱮ ᱠᱟᱨᱴᱟᱜᱳᱱᱟ ᱯᱨᱳᱴᱳᱠᱚᱞ, ᱱᱚᱣᱟ ᱫᱚ 2000 ᱥᱟᱞ ᱨᱮ ᱪᱟᱹᱞᱩ ᱞᱮᱱᱟ, ᱠᱤᱱᱛᱩ ᱠᱟᱨᱡᱚᱠᱚᱨ ᱞᱮᱱᱟ 2003 ᱥᱟᱞ ᱨᱮ᱾ ᱥᱛᱷᱟᱱ ᱫᱚ ᱦᱩᱭᱩᱜ ᱠᱟᱱᱟ ᱠᱟᱱᱟᱰᱟ᱾ ᱟᱨ ᱡᱳᱭᱵᱚ ᱥᱩᱨᱚᱠᱠᱷᱟ, ᱚᱨᱛᱷᱟᱛ ᱡᱤᱵᱽ ᱠᱚ ᱱᱚᱰᱮ ᱦᱚᱸ ᱡᱤᱵᱽ ᱥᱛᱚᱨ ᱠᱚ ᱵᱷᱟᱜᱮ ᱛᱟᱦᱮᱱᱟ ᱪᱤᱠᱟᱹ ᱞᱮᱠᱟᱛᱮ, ᱚᱱᱟ ᱡᱚᱱᱱᱮ ᱱᱚᱣᱟ ᱯᱨᱳᱴᱳᱠᱚᱞ ᱡᱟᱦᱟᱸ᱾ ᱱᱚᱰᱮ ᱡᱮᱢᱚᱱ ᱵᱤᱥᱥᱚ ᱨᱮᱱᱟᱜ ᱯᱨᱚᱛᱷᱚᱢ ᱯᱚᱨᱤᱵᱮᱥ ᱥᱚᱢᱢᱮᱞᱚᱱ ᱫᱚ ᱦᱩᱭᱩᱜ ᱠᱟᱱᱟ ᱥᱴᱚᱠᱦᱳᱢ ᱥᱚᱢᱢᱮᱞᱚᱱ, ᱡᱟᱦᱟᱸ ᱫᱚ ᱵᱨᱟᱡᱤᱞ ᱨᱮᱱᱟᱜ ᱨᱤᱭᱳ ᱰᱤ ᱡᱮᱱᱤᱨᱳ ᱨᱮ ᱦᱩᱭ ᱞᱮᱱᱟ᱾ ᱵᱟᱝ, ᱱᱚᱣᱟ ᱫᱚ ᱥᱴᱚᱠᱦᱳᱢ, ᱡᱟᱦᱟᱸ 1972 ᱥᱟᱞ ᱨᱮ ᱜᱚᱴᱷᱚᱱ ᱞᱮᱱᱟ᱾ 1972 ᱥᱟᱞ ᱨᱮ ᱯᱨᱚᱛᱷᱚᱢ ᱱᱚᱣᱟ ᱜᱮ ᱯᱚᱨᱤᱵᱮᱥ ᱥᱚᱢᱢᱮᱞᱚᱱ, ᱡᱟᱦᱟᱸ ᱥᱴᱚᱠᱦᱳᱢ ᱥᱚᱢᱢᱮᱞᱚᱱ᱾ ᱟᱨ ᱢᱚᱱᱴᱨᱤᱭᱟᱞ ᱯᱨᱳᱴᱳᱠᱚᱞ ᱫᱚ 1987 ᱥᱟᱞ ᱨᱮ ᱠᱟᱱᱟᱰᱟ ᱨᱮ, ᱠᱟᱱᱟᱰᱟ ᱨᱮᱱᱟᱜ ᱡᱟᱦᱟᱸ ᱢᱚᱱᱴᱨᱤᱭᱟᱞ, ᱚᱸᱰᱮ ᱦᱩᱭ ᱞᱮᱱᱟ᱾ ᱠᱟᱨᱴᱟᱜᱳᱱᱟ ᱡᱟᱦᱟᱸ ᱯᱨᱳᱴᱳᱠᱚᱞ, ᱱᱚᱣᱟ ᱨᱮᱱᱟᱜ ᱢᱩᱞ ᱩᱫᱽᱫᱮᱥᱥᱚ ᱛᱟᱦᱮᱸ ᱠᱟᱱᱟ ᱡᱳᱭᱵᱚ ᱥᱛᱚᱨ ᱥᱩᱨᱚᱠᱠᱷᱟ᱾ ᱟᱨ ᱡᱟᱦᱟᱸ ᱠᱳᱯᱮᱱᱦᱮᱜᱮᱱ ᱥᱚᱢᱢᱮᱞᱚᱱ, ᱠᱳᱯᱮᱱᱦᱮᱜᱮᱱ ᱥᱚᱢᱢᱮᱞᱚᱱ ᱫᱚ ᱰᱮᱱᱢᱟᱨᱠ ᱨᱮ ᱚᱱᱩᱥᱴᱷᱤᱛᱚ ᱞᱮᱱᱟ᱾ ᱠᱤᱭᱳᱴᱳ ᱯᱨᱳᱴᱳᱠᱚᱞ ᱨᱮᱱᱟᱜ ᱢᱩᱞ ᱩᱫᱽᱫᱮᱥᱥᱚ ᱛᱟᱦᱮᱸ ᱠᱟᱱᱟ ᱵᱤᱥᱥᱚ ᱩᱥᱱᱟᱭᱚᱱ ᱵᱤᱨᱩᱫᱽᱫᱷᱮ ᱡᱟᱦᱟᱸ ᱞᱟᱲᱟᱭ, ᱚᱱᱟ᱾ ᱠᱤᱭᱳᱴᱳ ᱯᱨᱳᱴᱳᱠᱚᱞ, ᱱᱚᱣᱟ ᱫᱚ 1997 ᱥᱟᱞ ᱨᱮ ᱜᱚᱴᱷᱚᱱ ᱞᱮᱱᱟ᱾ ᱟᱨ ᱯᱮᱨᱤᱥ ᱥᱚᱢᱢᱮᱞᱚᱱ ᱨᱮᱱᱟᱜ ᱢᱩᱞ ᱩᱫᱽᱫᱮᱥᱥᱚ ᱛᱟᱦᱮᱸ ᱠᱟᱱᱟ ᱜᱨᱤᱱ ᱦᱟᱣᱩᱥ ᱜᱮᱥ ᱨᱮᱱᱟᱜ ᱱᱤᱨᱜᱚᱢᱚᱱ ᱡᱟᱛᱮ ᱱᱤᱭᱚᱱᱛᱨᱚᱱ ᱜᱟᱱᱚᱜ ᱢᱟ, ᱚᱱᱟ᱾ ᱱᱤᱛᱚᱜ ᱫᱚ ᱯᱚᱨᱤᱵᱮᱥ ᱥᱚᱝᱠᱨᱟᱱᱛᱚ ᱠᱤᱪᱷᱩ ᱫᱤᱵᱚᱥ ᱠᱚ ᱧᱮᱞᱟᱵᱚᱱ᱾ ᱯᱚᱨᱤᱵᱮᱥ ᱥᱚᱝᱠᱨᱟᱱᱛᱚ ᱠᱤᱪᱷᱩ ᱫᱤᱵᱚᱥ, ᱡᱮᱢᱚᱱ ᱠᱩᱥᱴᱷᱚ ᱵᱤᱨᱳᱫᱷᱤ ᱫᱤᱵᱚᱥ, ᱱᱚᱣᱟ ᱫᱚ 30ᱥᱮ ᱡᱟᱱᱩᱣᱟᱨᱤ᱾ ᱵᱤᱥᱥᱚ ᱡᱚᱞᱟᱵᱷᱩᱢᱤ ᱫᱤᱵᱚᱥ ᱡᱟᱦᱟᱸ, ᱚᱱᱟ ᱫᱚ 2ᱨᱟ ᱯᱷᱮᱵᱽᱨᱩᱣᱟᱨᱤ᱾ ᱵᱤᱥᱥᱚ ᱠᱮᱱᱥᱟᱨ ᱫᱤᱵᱚᱥ, ᱱᱚᱣᱟ ᱫᱚ 4ᱴᱷᱟ ᱯᱷᱮᱵᱽᱨᱩᱣᱟᱨᱤ᱾ ᱛᱟᱨᱯᱚᱨᱮ ᱡᱟᱛᱤᱭᱚ ᱵᱤᱜᱽᱜᱟᱱ ᱫᱤᱵᱚᱥ, ᱱᱚᱣᱟ ᱫᱚ 28 ᱯᱷᱮᱵᱽᱨᱩᱣᱟᱨᱤ᱾ ᱛᱟᱨᱯᱚᱨᱮ ᱡᱮᱢᱚᱱ ᱵᱤᱥᱥᱚ ᱵᱚᱱᱱᱚᱯᱨᱟণী ᱫᱤᱵᱚᱥ, ᱱᱚᱣᱟ ᱫᱚ 3ᱨᱟ ᱢᱟᱨᱪ᱾ ᱵᱤᱥᱥᱚ ᱚᱨᱚᱱᱱᱚ ᱫᱤᱵᱚᱥ 21ᱥᱮ ᱢᱟᱨᱪ᱾ ᱛᱟᱨᱯᱚᱨᱮ ᱡᱟᱦᱟᱸ ᱵᱤᱥᱥᱚ ᱚᱨᱚᱱᱱᱚ ᱫᱤᱵᱚᱥ ᱦᱚᱸ ᱡᱟᱦᱟᱸ ᱨᱮ, ᱟᱨ ᱵᱤᱥᱥᱚ ᱵᱨᱤᱠᱠᱷᱚᱨᱳᱯᱚᱱ ᱫᱤᱵᱚᱥ ᱦᱚᱸ ᱚᱱᱟ 21ᱥᱮ ᱢᱟᱨᱪ, ᱵᱟᱱᱟᱨ ᱜᱮ ᱥᱮᱢ᱾ ᱟᱱᱛᱚᱨᱡᱟᱛᱤᱠ ᱡᱚᱞᱚ ᱫᱤᱵᱚᱥ ᱡᱟᱦᱟᱸ, ᱚᱱᱟ ᱫᱚ ᱦᱩᱭᱩᱜ ᱠᱟᱱ ᱛᱟᱵᱚᱱᱟ 22ᱥᱮ ᱢᱟᱨᱪ, ᱟᱨ ᱟᱱᱛᱚᱨᱡᱟᱛᱤᱠ ᱟᱵᱚᱦᱟᱣᱟ ᱫᱤᱵᱚᱥ ᱫᱚ 23ᱥᱮ ᱢᱟᱨᱪ, ᱵᱤᱥᱥᱚ ᱡᱚᱠᱠᱷᱟ ᱫᱤᱵᱚᱥ ᱱᱚᱣᱟ ᱫᱚ 24ᱥᱮ ᱢᱟᱨᱪ᱾ ᱡᱮᱢᱚᱱ ᱡᱟᱦᱟᱸ ᱡᱚᱠᱠᱷᱟ ᱨᱳᱜᱽ ᱡᱟᱦᱟᱸ ᱵᱚᱱ ᱢᱮᱱᱫᱟ, ᱡᱟᱦᱟᱸᱭ ᱡᱤᱵᱟᱱᱩ ᱫᱟᱨᱟᱛᱮ ᱦᱩᱭᱩᱜᱼᱟ, ᱩᱱᱤ ᱫᱚ ᱡᱮᱢᱚᱱ ᱢᱟᱭᱠᱳᱵᱮᱠᱴᱮᱨᱤᱭᱟᱢ ᱴᱤᱭᱩᱵᱟᱨᱠᱤᱭᱩᱞᱳᱥᱤᱥ ᱠᱚ ᱢᱮᱛᱟᱭ ᱠᱟᱱᱟ᱾ ᱟᱨ ᱱᱚᱣᱟ ᱨᱮᱱᱟᱜ ᱡᱚᱠᱠᱷᱟ ᱨᱳᱜᱽ ᱦᱩᱭ ᱞᱮᱱ ᱛᱟᱵᱚᱱ ᱠᱷᱟᱱ ᱥᱟᱫᱷᱟᱨᱚᱱᱚᱛᱚ ᱡᱟᱦᱟᱸ ᱟᱵᱚ ᱰᱚᱴ, DOT ᱡᱟᱦᱟᱸ ᱵᱚᱱ ᱞᱟᱹᱭᱫᱟ, ᱰᱚᱴ ᱪᱤᱠᱤᱛᱥᱟ ᱦᱟᱛᱟᱣ ᱦᱩᱭᱩᱜᱼᱟ᱾ ᱛᱟᱨᱯᱚᱨᱮ ᱡᱟᱛᱤᱭᱚ ᱥᱟᱢᱩᱫᱨᱤᱠ ᱫᱤᱵᱚᱥ, ᱱᱚᱣᱟ ᱫᱚ ᱦᱩᱭᱩᱜ ᱠᱟᱱᱟ 5th April. ᱵᱤᱥᱥᱚ ᱥᱟᱥᱛᱷᱚ ᱫᱤᱵᱚᱥ ᱫᱚ 7ᱭ ᱮᱯᱨᱤᱞ, ᱵᱤᱥᱥᱚ ᱦᱮᱨᱤᱴᱮᱡᱽ ᱫᱤᱵᱚᱥ 18ᱭ ᱮᱯᱨᱤᱞ᱾ ᱛᱟᱨᱯᱚᱨᱮ ᱵᱚᱥᱩᱱᱫᱷᱚᱨᱟ ᱫᱤᱵᱚᱥ ᱵᱟ ᱡᱟᱦᱟᱸ ᱫᱷᱚᱨᱤᱛᱨᱤ ᱫᱤᱵᱚᱥ ᱵᱚᱱ ᱢᱮᱱᱫᱟ, ᱱᱚᱣᱟ ᱚᱱᱮᱠ ᱥᱚᱢᱚᱭ ᱦᱚᱭᱛᱳ ᱫᱷᱚᱨᱤᱛᱨᱤ ᱫᱤᱵᱚᱥ ᱦᱚᱸᱠᱚ ᱮᱢ ᱫᱟᱲᱮᱭᱟᱜᱼᱟ᱾ ᱵᱚᱥᱩᱱᱫᱷᱚᱨᱟ ᱫᱤᱵᱚᱥ ᱵᱟ ᱫᱷᱚᱨᱤᱛᱨᱤ ᱫᱤᱵᱚᱥ ᱵᱟᱱᱟᱨ ᱢᱤᱫ ᱜᱮᱭᱟ᱾ ᱵᱚᱥᱩᱱᱫᱷᱚᱨᱟ ᱫᱤᱵᱚᱥ ᱵᱟ ᱫᱷᱚᱨᱤᱛᱨᱤ ᱫᱤᱵᱚᱥ᱾ ᱟᱨ ᱟᱱᱛᱚᱨᱡᱟᱛᱤᱠ ᱥᱚᱠᱛᱤ ᱫᱤᱵᱚᱥ ᱫᱚ 3ᱨᱟ ᱢᱮ᱾ ᱟᱱᱛᱚᱨᱡᱟᱛᱤᱠ ᱡᱤᱵᱽ ᱵᱳᱭᱪᱤᱛᱨᱚ ᱫᱤᱵᱚᱥ 22 ᱢᱮ, ᱵᱤᱥᱥᱚ ᱛᱟᱢᱟᱠ ᱵᱤᱨᱳᱫᱷᱤ ᱫᱤᱵᱚᱥ 31ᱥᱮ ᱢᱮ, ᱟᱨ ᱵᱤᱥᱥᱚ ᱯᱚᱨᱤᱵᱮᱥ ᱫᱤᱵᱚᱥ ᱱᱚᱣᱟ ᱛᱚ ᱵᱟᱰᱟᱭᱟᱵᱚᱱ ᱡᱮ 5ᱭ ᱡᱩᱱ᱾ ᱛᱟᱨᱯᱚᱨᱮ ᱡᱮᱢᱚᱱ ᱵᱤᱥᱥᱚ ᱨᱚᱠᱛᱚᱫᱟᱱ ᱫᱤᱵᱚᱥ 14ᱭ ᱡᱩᱱ, ᱟᱱᱛᱚᱨᱡᱟᱛᱤᱠ ᱡᱳᱜᱽ ᱫᱤᱵᱚᱥ 21 ᱡᱩᱱ, ᱵᱤᱥᱥᱚ ᱢᱟᱫᱚᱠ ᱵᱤᱨᱳᱫᱷᱤ ᱫᱤᱵᱚᱥ 26 ᱡᱩᱱ᱾ ᱵᱤᱥᱥᱚ ᱡᱚᱱᱚᱥᱚᱝᱠᱷᱟ ᱫᱤᱵᱚᱥ ᱦᱩᱭᱩᱜ ᱠᱟᱱᱟ 11 ᱚᱨᱛᱷᱟᱛ 11ᱭ ᱡᱩᱞᱟᱭ᱾ ᱛᱮᱦᱮᱧ ᱡᱮᱢᱚᱱ ᱥᱚᱢᱵᱷᱚᱵᱚᱛᱚ ᱵᱤᱥᱥᱚ ᱡᱚᱱᱚᱥᱚᱝᱠᱷᱟ ᱫᱤᱵᱚᱥ, ᱛᱮᱦᱮᱧ ᱜᱮᱛᱚ 11ᱭ ᱡᱩᱞᱟᱭ ᱠᱟᱱ ᱛᱟᱵᱚᱱᱟ᱾ ᱵᱤᱥᱥᱚ ᱯᱨᱚᱠᱨᱤᱛᱤ ᱥᱚᱝᱨᱚᱠᱷᱚᱱ ᱫᱤᱵᱚᱥ, ᱱᱚᱣᱟ ᱫᱚ 28ᱥᱮ ᱡᱩᱞᱟᱭ᱾ ᱵᱤᱥᱥᱚ ᱳᱡᱚᱱ ᱥᱛᱚᱨ ᱥᱚᱝᱨᱚᱠᱷᱚᱱ ᱫᱤᱵᱚᱥ, ᱱᱚᱣᱟ ᱫᱚ 16ᱭ ᱥᱮᱯᱴᱮᱢᱵᱚᱨ᱾ ᱱᱚᱰᱮ ᱡᱮᱢᱚᱱ ᱡᱚᱱᱚᱥᱚᱝᱠᱷᱟ ᱫᱤᱵᱚᱥ, ᱛᱟᱨᱯᱚᱨᱮ ᱱᱚᱰᱮ ᱡᱮᱢᱚᱱ ᱳᱡᱚᱱ ᱥᱛᱚᱨ ᱥᱚᱝᱨᱚᱠᱷᱚᱱ, ᱛᱟᱨᱯᱚᱨᱮ ᱵᱤᱥᱥᱚ ᱥᱟᱥᱛᱷᱚ ᱫᱤᱵᱚᱥ, ᱡᱟᱦᱟᱸ ᱡᱟᱛᱤᱭᱚ ᱵᱤᱜᱽᱜᱟᱱ ᱫᱤᱵᱚᱥ, ᱠᱷᱟᱫᱽᱫᱚ ᱫᱤᱵᱚᱥ, ᱡᱟᱦᱟᱸ ᱠᱚ ᱳᱡᱚᱱ ᱥᱛᱚᱨ ᱥᱚᱝᱨᱚᱠᱷᱚᱱ 16ᱭ ᱥᱮᱯᱴᱮᱢᱵᱚᱨ, ᱱᱚᱣᱟ ᱦᱚᱸ ᱡᱮᱢᱚᱱ ᱤᱢᱯᱚᱨᱴᱮᱱᱴ ᱜᱮᱭᱟ᱾ ᱵᱤᱥᱥᱚ ᱜᱚᱱᱰᱟᱨ ᱫᱤᱵᱚᱥ 22 ᱥᱮᱯᱴᱮᱢᱵᱚᱨ᱾ ᱵᱤᱥᱥᱚ ᱯᱚᱥᱩ ᱫᱤᱵᱚᱥ 4 ᱚᱠᱴᱳᱵᱚᱨ, ᱵᱤᱥᱥᱚ ᱠᱷᱟᱫᱽᱫᱚ ᱫᱤᱵᱚᱥ ᱦᱩᱭᱩᱜ ᱠᱟᱱ ᱛᱟᱵᱚᱱᱟ 16 ᱚᱠᱴᱳᱵᱚᱨ᱾ ᱛᱟᱨᱯᱚᱨᱮ ᱵᱤᱥᱥᱚ ᱫᱚᱨᱤᱫᱨᱚ ᱫᱤᱵᱚᱥ 17 ᱚᱠᱴᱳᱵᱚᱨ᱾ ᱡᱟᱛᱤᱭᱚ ᱥᱚᱝᱦᱚᱛᱤ ᱫᱤᱵᱚᱥ, ᱱᱚᱣᱟ ᱫᱚ 20ᱥᱮ ᱚᱠᱴᱳᱵᱚᱨ᱾ ᱵᱤᱥᱥᱚ ᱩᱱᱱᱚᱭᱚᱱ ᱫᱤᱵᱚᱥ, ᱱᱚᱣᱟ ᱫᱚ 24ᱥᱮ ᱚᱠᱴᱳᱵᱚᱨ᱾ ᱟᱨ ᱵᱟᱥᱛᱩ ᱥᱚᱝᱥᱛᱷᱟᱱ ᱫᱤᱵᱚᱥ 1 ᱱᱚᱵᱷᱮᱢᱵᱚᱨ᱾ ᱦᱟᱸᱰᱮ ᱟᱵᱚ ᱧᱮᱞ ᱠᱮᱫᱟ ᱵᱚᱱ ᱡᱮ ᱠᱮᱱᱥᱟᱨ ᱫᱤᱵᱚᱥ ᱫᱚ 4 ᱯᱷᱮᱵᱨᱩᱣᱟᱨᱤ, ᱠᱤᱱᱛᱩ ᱡᱩᱫᱤ ᱠᱚ ᱢᱮᱛᱟ ᱵᱚᱱᱟ ᱡᱟᱛᱤᱭᱚ ᱠᱮᱱᱥᱟᱨ ᱥᱚᱪᱮᱛᱚᱱᱚᱛᱟ ᱫᱤᱵᱚᱥ, ᱚᱱᱟ ᱫᱚ 7 ᱱᱚᱵᱷᱮᱢᱵᱚᱨ᱾ ᱵᱤᱥᱥᱚ ᱰᱟᱭᱟᱵᱮᱴᱤᱥ ᱫᱤᱵᱚᱥ 14 ᱱᱚᱵᱷᱮᱢᱵᱚᱨ᱾ ᱟᱵᱟᱨ 14 ᱱᱚᱵᱷᱮᱢᱵᱚᱨ ᱨᱮ ᱟᱵᱚ ᱵᱟᱰᱟᱭᱟᱵᱚᱱ ᱡᱮ ᱟᱵᱟᱨ ᱟᱨ ᱢᱤᱫᱴᱮᱱ ᱦᱩᱭᱩᱜ ᱜᱮᱭᱟ ᱫᱤᱵᱚᱥ, ᱡᱟᱦᱟᱸ ᱫᱚ ᱵᱤᱥᱥᱚ ᱢᱮᱱᱫᱟ, ᱚᱱᱟ ᱦᱚᱸ ᱱᱚᱣᱟ 14 ᱱᱚᱵᱷᱮᱢᱵᱚᱨ ᱜᱮ᱾ ᱵᱤᱥᱥᱚ ᱥᱤᱥᱩ ᱫᱤᱵᱚᱥ᱾ ᱵᱤᱥᱥᱚ ᱮᱰᱥ ᱫᱤᱵᱚᱥ ᱫᱚ ᱦᱩᱭᱩᱜ ᱠᱟᱱ ᱛᱟᱵᱚᱱᱟ 1 ᱰᱤᱥᱮᱢᱵᱚᱨ᱾ ᱵᱤᱥᱥᱚ ᱫᱩᱥᱚᱱ ᱯᱨᱚᱛᱤᱨᱳধ, ᱡᱟᱦᱟᱸ ᱱᱚᱣᱟ ᱫᱚ 2 ᱰᱤᱥᱮᱢᱵᱚᱨ᱾ ᱟᱨ ᱡᱟᱛᱤᱭᱚ ᱥᱚᱠᱛᱤ ᱥᱚᱝᱨᱚᱠᱷᱚᱱ ᱫᱤᱵᱚᱥ 14 ᱰᱤᱥᱮᱢᱵᱚᱨ᱾ ᱟᱨ ᱵᱤᱥᱥᱚ ᱥᱤᱝᱦᱚ ᱫᱤᱵᱚᱥ, ᱱᱚᱣᱟ ᱫᱚ ᱦᱩᱭᱩᱜ ᱠᱟᱱ ᱛᱟᱵᱚᱱᱟ 10 ᱟᱜᱚᱥᱴ᱾ ᱟᱨ ᱦᱤᱨᱳᱥᱤᱢᱟ ᱫᱤᱵᱚᱥ, ᱱᱚᱣᱟ ᱫᱚ ᱯᱟᱞᱚᱱ ᱦᱩᱭᱩᱜ ᱜᱮᱭᱟ 6 ᱟᱜᱚᱥᱴ᱾ ᱱᱟᱜᱟᱥᱟᱠᱤ ᱫᱤᱵᱚᱥ ᱫᱚ ᱛᱤᱥ ᱯᱟᱞᱚᱱ ᱦᱩᱭᱩᱜ ᱜᱮᱭᱟ, ᱵᱟᱰᱟᱭ ᱢᱮᱱᱟᱜᱼᱟ? ᱡᱟᱦᱟᱸ ᱡᱟᱯᱟᱱ ᱨᱮᱱᱟᱜ ᱦᱤᱨᱳᱥᱤᱢᱟ ᱱᱟᱜᱟᱥᱟᱠᱤ ᱨᱮ ᱡᱟᱦᱟᱸ ᱦᱩᱭ ᱞᱮᱱᱟ, ᱚᱱᱟᱜᱮ ᱦᱤᱨᱳᱥᱤᱢᱟ ᱫᱤᱵᱚᱥ ᱵᱚᱱ ᱢᱮᱛᱟᱜ ᱠᱟᱱᱟ, 6 ᱟᱜᱚᱥᱴ᱾ ᱛᱟᱦᱚᱞᱮ ᱱᱟᱜᱟᱥᱟᱠᱤ ᱡᱟᱦᱟᱸ, ᱚᱱᱟ ᱫᱚ ᱛᱤᱥ ᱜᱚᱴᱷᱚᱱ ᱦᱩᱭ ᱞᱮᱱ ᱛᱟᱵᱚᱱᱟ, ᱱᱟᱜᱟᱥᱟᱠᱤ ᱫᱤᱵᱚᱥ ᱡᱟᱦᱟᱸ ᱠᱚ ᱢᱮᱛᱟᱜ ᱠᱟᱱᱟ? ᱱᱟᱜᱟᱥᱟᱠᱤ ᱡᱟᱦᱟᱸ, ᱚᱱᱟ ᱫᱚ ᱦᱩᱭ ᱞᱮᱱᱟ 9 ᱟᱜᱚᱥᱴ᱾ ᱚᱱᱟ ᱫᱚ ᱱᱟᱜᱟᱥᱟᱠᱤ ᱫᱤᱵᱚᱥ᱾ ᱪᱚᱞᱚ ᱛᱟᱦᱚᱞᱮ ᱱᱤᱛᱚᱜ ᱫᱚ ᱟᱵᱚ ᱠᱤᱪᱷᱩ ᱯᱨᱚᱥᱱᱚ ᱠᱚ ᱟᱞᱳᱪᱚᱱᱟᱭᱟᱵᱚᱱ᱾ ᱱᱚᱰᱮ ᱢᱮᱱᱟᱜᱼᱟ, ᱪᱤᱯᱠᱳ ᱥᱚᱵᱫᱚ ᱨᱮᱱᱟᱜ ᱚᱨᱛᱷᱚ ᱪᱮᱫ? ᱱᱚᱰᱮ ᱢᱮᱱ ᱠᱟᱫᱟᱭ ᱪᱤᱯᱠᱳ ᱥᱚᱵᱫᱚ ᱨᱮᱱᱟᱜ ᱚᱨᱛᱷᱚ᱾ ᱛᱟᱦᱞᱮ 1 ᱢᱮᱱ ᱠᱟᱫᱟᱭ আটকে রাখা, জড়িয়ে ধরা, ছেড়ে দেওয়া। ᱟᱨ ᱢᱮᱱᱟᱜᱼᱟ কোনোটিই নয়। ᱛᱟᱦᱞᱮ ᱱᱚᱰᱮ ᱚᱠᱟᱴᱟᱜ ᱦᱩᱭᱩᱜ ᱛᱟᱵᱚᱱᱟ? জড়িয়ে ধরা। জড়িয়ে ধরা। জড়িয়ে ধরা। ᱛᱟᱦᱞᱮ ᱱᱚᱰᱮ ᱱᱚᱣᱟ ᱠᱷᱚ ᱱᱟᱢᱵᱟᱨ ᱚᱯᱥᱚᱱᱴᱟ ᱦᱩᱭᱮᱱ ᱛᱟᱵᱚᱱᱟ᱾ ᱪᱤᱯᱠᱳ ᱥᱚᱵᱫᱚ ᱨᱮᱱᱟᱜ ᱚᱨᱛᱷᱚ ᱦᱩᱭᱩᱜ ᱠᱟᱱᱟ ᱡᱚᱲᱤᱭᱮ ᱫᱷᱚᱨᱟ᱾ ᱛᱟᱨᱯᱚᱨ ᱱᱚᱰᱮ ᱥᱟᱭᱞᱮᱱᱴ ᱵᱷᱮᱞᱤ ᱡᱟᱦᱟᱸ, ᱚᱱᱟ ᱵᱟᱧᱪᱟᱣ ᱟᱱᱫᱳᱞᱚᱱ ᱫᱚ ᱢᱮᱱᱫᱟᱭ ᱚᱠᱟᱨᱮ ᱦᱩᱭ ᱞᱮᱱᱟ? ᱩᱛᱛᱚᱨᱟᱠᱷᱚᱸᱰ ᱨᱮᱱᱟᱜ ᱜᱟᱲᱣᱟᱞ ᱡᱮᱞᱟ, ᱯᱚᱞᱚᱠᱠᱚᱲ ᱠᱮᱨᱟᱞᱟ ᱥᱮ ᱢᱟᱨᱣᱟᱲ ᱯᱨᱚᱫᱮᱥ ᱨᱮᱱᱟᱜ ᱨᱟᱡᱚᱥᱛᱷᱟᱱ, ᱚᱠᱟᱨᱮ ᱦᱩᱭ ᱞᱮᱱᱟ? ᱠᱮᱨᱟᱞᱟ᱾ ᱠᱮᱨᱟᱞᱟ᱾ ᱦᱳᱭ, ᱱᱚᱣᱟ ᱯᱚᱞᱚᱠᱠᱚᱲ ᱠᱮᱨᱟᱞᱟ ᱡᱟᱦᱟᱸ, ᱱᱚᱣᱟ ᱨᱮ᱾ ᱛᱟᱨᱯᱚᱨ ᱱᱚᱰᱮ ᱢᱮᱱᱟᱜᱼᱟ পাণ্ডুরাও হেগড়ে কোন আন্দোলনের সঙ্গে যুক্ত? ᱯᱟᱱᱰᱩᱨᱟᱣ ᱦᱮᱜᱽᱲᱮ ᱫᱚ ᱛᱟᱦᱚᱞᱮ ᱚᱠᱟ ᱟᱱᱫᱳᱞᱚᱱ ᱥᱚᱸᱜᱮ ᱡᱩᱠᱛᱚ ᱛᱟᱦᱮᱸ ᱠᱟᱱᱟᱭ? ᱱᱚᱣᱟ ᱪᱤᱯᱠᱳ ᱟᱱᱫᱳᱞᱚᱱ ᱥᱮ ᱟᱯᱤᱠᱠᱳ ᱟᱱᱫᱳᱞᱚᱱ ᱥᱮ ᱥᱟᱭᱞᱮᱱᱴ ᱵᱷᱮᱞᱤ ᱵᱟᱧᱪᱟᱣ ᱟᱱᱫᱳᱞᱚᱱ ᱥᱮ ᱵᱤᱥᱱᱳᱭ ᱟᱱᱫᱳᱞᱚᱱ, ᱚᱠᱟᱴᱟᱜ ᱥᱚᱸᱜᱮ? ᱟᱯᱤᱠᱠᱳ ᱟᱱᱫᱳᱞᱚᱱ᱾ ᱦᱳᱭ, ᱟᱯᱤᱠᱠᱳ ᱟᱱᱫᱳᱞᱚᱱ᱾ ᱱᱚᱣᱟ ᱠᱷᱚ ᱱᱟᱢᱵᱟᱨ ᱚᱯᱥᱚᱱᱴᱟ ᱛᱟᱦᱚᱞᱮ ᱦᱩᱭᱮᱱ ᱛᱟᱵᱚᱱᱟ᱾ ᱛᱟᱨᱯᱚᱨ 3 ᱱᱟᱢᱵᱟᱨ, 4 ᱱᱟᱢᱵᱟᱨ ᱨᱮ ᱦᱩᱭᱩᱜ ᱠᱟᱱ ᱛᱟᱵᱚᱱᱟ যে অমৃতা দেবী কোন আন্দোলনের সাথে যুক্ত ছিলেন? অমৃতা দেবী কোন আন্দোলনের সাথে যুক্ত ছিলেন? ᱚᱯᱥᱚᱱ ᱠᱚ ᱦᱩᱭᱩᱜ ᱠᱟᱱ ᱛᱟᱵᱚᱱᱟ ᱡᱮ ᱪᱤᱯᱠᱳ ᱟᱱᱫᱳᱞᱚᱱ, ᱟᱯᱤᱠᱠᱳ ᱟᱱᱫᱳᱞᱚᱱ, ᱥᱟᱭᱞᱮᱱᱴ ᱵᱷᱮᱞᱤ ᱵᱟᱧᱪᱟᱣ ᱟᱱᱫᱳᱞᱚᱱ ᱥᱮ ᱵᱤᱥᱱᱳᱭ ᱟᱱᱫᱳᱞᱚᱱ᱾ ᱚᱠᱟᱴᱟᱜ ᱦᱩᱭᱩᱜ ᱛᱟᱵᱚᱱᱟ? অমৃতা দেবী কোন আন্দোলনের সঙ্গে যুক্ত ছিলেন? অমৃতা দেবী কোন আন্দোলনের সাথে যুক্ত ছিলেন? ᱱᱚᱰᱮ ᱫᱚ ᱛᱟᱦᱚᱞᱮ ᱚᱠᱟᱴᱟᱜ ᱦᱩᱭᱩᱜ ᱛᱟᱵᱚᱱᱟ? ᱱᱚᱰᱮ ᱫᱚ ᱱᱚᱣᱟ ᱜᱷᱚ ᱱᱟᱢᱵᱟᱨ ᱚᱯᱥᱚᱱᱴᱟ, ᱵᱤᱥᱱᱳᱭ ᱟᱱᱫᱳᱞᱚᱱ ᱥᱚᱸᱜᱮ᱾ তারপর 5 নাম্বারে, মেধা পাটেকর কোন আন্দোলনের সঙ্গে যুক্ত? মেধা পাটেকর কোন আন্দোলনের সঙ্গে যুক্ত? ᱚᱯᱥᱚᱱ ᱠᱚ ᱦᱩᱭᱩᱜ ᱠᱟᱱᱟ ᱪᱤᱯᱠᱳ ᱟᱱᱫᱳᱞᱚᱱ, ᱟᱯᱤᱠᱠᱳ ᱟᱱᱫᱳᱞᱚᱱ, ᱱᱚᱨᱢᱚᱫᱟ ᱵᱟᱧᱪᱟᱣ ᱟᱱᱫᱳᱞᱚᱱ, ᱟᱨ ᱱᱚᱣᱟ ᱜᱷᱚ ᱱᱟᱢᱵᱟᱨ ᱨᱮᱫᱚ ᱢᱮᱱᱟᱜᱼᱟ ᱠᱳᱱᱳᱴᱤই ᱱᱚᱭ᱾ ᱛᱟᱦᱚᱞᱮ ᱱᱚᱰᱮ ᱫᱚ ᱚᱠᱟᱴᱟᱜ ᱦᱩᱭᱩᱜ ᱛᱟᱵᱚᱱᱟ? ᱱᱚᱨᱢᱚᱫᱟ ᱵᱟᱪᱟᱣ ᱟᱱᱫᱳᱞᱚᱱ᱾ মেধা পাটেকর কোন আন্দোলনের সঙ্গে যুক্ত? ᱱᱚᱰᱮ ᱫᱚ ᱛᱟᱦᱚᱞᱮ ᱱᱚᱨᱢᱚᱫᱟ ᱵᱟᱧᱪᱟᱣ ᱟᱱᱫᱳᱞᱚᱱ᱾ ᱦᱳᱭ, ᱱᱚᱣᱟ ᱜᱚ ᱱᱟᱢᱵᱟᱨ ᱚᱯᱥᱚᱱᱴᱟ ᱦᱩᱭᱩᱜ ᱛᱟᱵᱚᱱᱟ᱾ ᱱᱚᱰᱮ ᱢᱮᱱᱫᱟᱭ নিম্নের কে চিপকো সাথে যুক্ত নয়? ᱱᱚᱰᱮ ᱢᱮᱱᱫᱟᱭ ᱚᱠᱚᱭ ᱫᱚ ᱪᱤᱯᱠᱳ ᱟᱱᱫᱳᱞᱚᱱ ᱥᱚᱸᱜᱮ ᱡᱩᱠᱛᱚ ᱵᱟᱹᱱᱩᱭᱟ? ᱪᱚᱱᱰᱤ ᱯᱨᱚᱥᱟᱫᱽ ᱵᱷᱟᱴ, ᱥᱚᱨᱚᱞᱟ ᱵᱮᱱ ᱥᱮ ᱚᱨᱩᱱᱫᱷᱚᱛᱤ ᱨᱟᱭ ᱥᱮ ᱢᱤᱨᱟ ᱵᱮᱱ ᱟᱱᱫᱳᱞᱚᱱ ᱥᱚᱸᱜᱮ ᱡᱩᱠᱛᱚ᱾ ᱱᱚᱰᱮ ᱫᱚ ᱛᱟᱦᱚᱞᱮ ᱪᱤᱯᱠᱳ ᱟᱱᱫᱳᱞᱚᱱ ᱥᱚᱸᱜᱮ ᱱᱩᱭ ᱪᱚᱱᱰᱤ ᱯᱨᱚᱥᱟᱫᱽ ᱵᱷᱟᱴ ᱱᱩᱭ ᱢᱟ ᱡᱩᱠᱛᱚ ᱢᱮᱱᱟᱭᱟ, ᱥᱚᱨᱚᱞᱟ ᱵᱮᱱ ᱱᱩᱭ ᱦᱚᱸ ᱡᱩᱠᱛᱚ ᱢᱮᱱᱟᱭᱟ, ᱢᱤᱨᱟ ᱵᱮᱱ ᱱᱩᱭ ᱦᱚᱸ ᱡᱩᱠᱛᱚ ᱢᱮᱱᱟᱭᱟ᱾ ᱛᱟᱦᱚᱞᱮ ᱡᱩᱠᱛᱚ ᱵᱟᱹᱱᱩᱭ ᱛᱟᱵᱚᱱᱟ ᱚᱠᱚᱭ? ᱱᱚᱰᱮ ᱛᱟᱦᱚᱞᱮ ᱱᱚᱣᱟ ᱚᱨᱩᱱᱫᱷᱚᱛᱤ ᱨᱟᱭ, ᱱᱚᱣᱟ ᱜᱚ ᱱᱟᱢᱵᱟᱨ ᱚᱯᱥᱚᱱᱴᱟ ᱦᱩᱭᱮᱱ ᱛᱟᱵᱚᱱᱟ, ᱱᱩᱭ ᱡᱩᱠᱛᱚ ᱵᱟᱹᱱᱩᱭᱟ᱾ ᱡᱚᱝᱜᱚᱞ ᱟᱱᱫᱳᱞᱚᱱ ᱡᱟᱦᱟᱸ, ᱱᱚᱣᱟ ᱢᱮᱱᱫᱟᱭ 1982 ᱥᱟᱞᱮ ᱜᱚᱴᱷᱚᱱ, ᱚᱠᱟᱨᱮ ᱜᱚᱴᱷᱚᱱ ᱞᱮᱱᱟ? ᱡᱷᱟᱲᱠᱷᱚᱸᱰ ᱨᱮᱱᱟᱜ ᱥᱤᱝᱵᱷᱩᱢ ᱡᱮᱞᱟ, ᱳᱰᱤᱥᱟ ᱨᱮᱱᱟᱜ ᱵᱟᱞᱮᱥᱚᱨ, ᱥᱮ ᱢᱚᱫᱽᱫᱷᱚ ᱯᱨᱚᱫᱮᱥ ᱨᱮᱱᱟᱜ ᱦᱳᱥᱟᱝᱜᱟᱵᱟᱫᱽ, ᱥᱮ ᱚᱠᱟᱴᱟᱜ ᱦᱚᱸ ᱵᱟᱝ, ᱚᱠᱟᱴᱟᱜ ᱦᱩᱭᱩᱜ ᱛᱟᱵᱚᱱᱟ? ᱡᱚᱝᱜᱚᱞ ᱵᱟᱧᱪᱟᱣ ᱟᱱᱫᱳᱞᱚᱱ᱾ ᱵᱟᱝ, ᱱᱚᱣᱟ ᱱᱚᱰᱮ ᱡᱟᱦᱟᱸ ᱡᱷᱟᱲᱠᱷᱚᱸᱰ ᱨᱮᱱᱟᱜ ᱥᱤᱝᱵᱷᱩᱢ ᱡᱮᱞᱟ, ᱱᱚᱣᱟᱴᱟᱜ ᱦᱩᱭᱩᱜᱼᱟ ᱡᱚᱝᱜᱚᱞ ᱵᱟᱧᱪᱟᱣ ᱟᱱᱫᱳᱞᱚᱱ᱾ ᱱᱚᱣᱟ ᱛᱟᱦᱞᱮ ᱦᱩᱭᱮᱱ ᱛᱟᱵᱚᱱᱟ ᱡᱷᱟᱲᱠᱷᱚᱸᱰ ᱨᱮᱱᱟᱜ ᱥᱤᱝᱵᱷᱩᱢ ᱡᱮᱞᱟ᱾ ᱛᱟᱨᱯᱚᱨ ᱱᱚᱰᱮ ᱢᱮᱱᱫᱟᱭ 8 ᱱᱟᱢᱵᱟᱨ ᱨᱮ, ᱱᱤᱢ ᱟᱱᱫᱳᱞᱚᱱ, ᱱᱚᱰᱮ ᱢᱮᱱ ᱚᱠᱚᱭ ᱫᱚ ᱱᱚᱨᱢᱚᱫᱟ ᱵᱟᱧᱪᱟᱣ ᱟᱱᱫᱳᱞᱚᱱ ᱢᱮᱫᱷᱟ, ᱵᱟᱵᱟ ᱨᱟᱭ, ᱥᱩᱱᱫᱚᱨᱞᱟᱞ ᱵᱚᱦᱩᱜᱩᱬᱟ᱾ ᱩᱱᱠᱩ ᱢᱚᱫᱽᱫᱷᱮ ᱚᱠᱚᱭ ᱱᱚᱨᱢᱚᱫᱟ ᱵᱟᱧᱪᱟᱣ ᱟᱱᱫᱳᱞᱚᱱ ᱥᱚᱸᱜᱮ ᱡᱩᱠᱛᱚ ᱵᱟᱹᱱᱩᱭᱟ? ᱚᱨᱩᱱᱫᱷᱚᱛᱤ ᱨᱟᱭ᱾ ᱥᱩᱱᱫᱚᱨᱞᱟᱞ ᱵᱚᱦᱩᱜᱩᱬᱟ᱾ ᱦᱳᱭ, ᱥᱩᱱᱫᱚᱨᱞᱟᱞ, ᱱᱚᱣᱟ ᱛᱟᱦᱞᱮ ᱜᱷᱚ ᱱᱟᱢᱵᱟᱨ ᱚᱯᱥᱚᱱᱴᱟ ᱦᱩᱭᱮᱱ ᱛᱟᱵᱚᱱᱟ, ᱡᱮ ᱥᱩᱱᱫᱚᱨᱞᱟᱞ ᱵᱚᱦᱩᱜᱩᱬᱟ᱾ ᱛᱟᱦᱞᱮ ᱱᱚᱣᱟ 8 ᱱᱟᱢᱵᱟᱨ ᱨᱮᱫᱚ ᱚᱨᱩᱱᱫᱷᱚᱛᱤ ᱫᱚ ᱵᱟᱝ ᱦᱩᱭᱩᱜᱼᱟ, ᱡᱮ ᱚᱠᱚᱭ ᱡᱩᱠᱛᱚ ᱵᱟᱭ ᱛᱟᱦᱮᱸ ᱠᱟᱱᱟ, ᱱᱚᱣᱟ ᱫᱚ ᱦᱩᱭᱩᱜ ᱠᱟᱱᱟ ᱥᱩᱱᱫᱚᱨᱞᱟᱞ ᱵᱚᱦᱩᱜᱩᱬᱟ᱾ ᱛᱟᱨᱯᱚᱨ ᱪᱤᱯᱠᱳ ᱟᱱᱫᱳᱞᱚᱱ 1973 ᱥᱟᱞ ᱨᱮ ᱜᱚᱴᱷᱚᱱ ᱞᱮᱱᱟ, ᱢᱮᱱᱫᱟᱭ ᱡᱮ ᱚᱠᱟᱨᱮ ᱜᱚᱴᱷᱚᱱ ᱞᱮᱱᱟ? ᱜᱟᱲᱣᱟᱞ ᱡᱮᱞᱟ, ᱠᱚᱨᱱᱟᱴᱚᱠ ᱨᱮᱱᱟᱜ ᱥᱤᱨᱥᱤ ᱚᱧᱪᱚᱞ, ᱥᱮ ᱯᱚᱞᱚᱠᱠᱚᱲ ᱠᱮᱨᱟᱞᱟ, ᱥᱮ ᱢᱟᱨᱣᱟᱲ ᱯᱨᱚᱫᱮᱥ ᱨᱮᱱᱟᱜ ᱨᱟᱡᱚᱥᱛᱷᱟᱱ, ᱚᱠᱟᱨᱮ? ᱪᱤᱯᱠᱳ ᱟᱱᱫᱳᱞᱚᱱ, ᱱᱚᱣᱟ ᱫᱚ ᱚᱠᱟᱨᱮ ᱦᱩᱭ ᱞᱮᱱ ᱛᱟᱵᱚᱱᱟ? ᱱᱚᱣᱟ ᱫᱚ ᱩᱛᱛᱚᱨᱟᱠᱷᱚᱱᱰ ᱨᱮ᱾ ᱦᱳᱭ, ᱩᱛᱛᱚᱨᱟᱠᱷᱚᱸᱰ ᱨᱮᱱᱟᱜ ᱜᱟᱲᱣᱟᱞ ᱡᱮᱞᱟ ᱡᱟᱦᱟᱸᱨᱮ, ᱚᱸᱰᱮ ᱦᱩᱭ ᱞᱮᱱ ᱛᱟᱵᱚᱱᱟ᱾ ᱛᱟᱨᱯᱚᱨ ᱱᱚᱰᱮ ᱢᱮᱱᱫᱟᱭ ᱥᱩᱱᱫᱚᱨᱞᱟᱞ ᱵᱚᱦᱩᱜᱩᱱᱟ ᱚᱠᱟ ᱟᱱᱫᱳᱞᱚᱱ ᱥᱚᱸᱜᱮ ᱡᱩᱠᱛᱚ? ᱪᱤᱯᱠᱳ ᱟᱱᱫᱳᱞᱚᱱ, ᱟᱯᱤᱠᱠᱳ ᱟᱱᱫᱳᱞᱚᱱ, ᱥᱟᱭᱞᱮᱱᱴ ᱵᱷᱮᱞᱤ ᱟᱱᱫᱳᱞᱚᱱ ᱥᱮ ᱵᱤᱥᱱᱳᱭ ᱟᱱᱫᱳᱞᱚᱱ, ᱚᱠᱟᱴᱟᱜ ᱟᱱᱫᱳᱞᱚᱱ ᱥᱚᱸᱜᱮ ᱡᱩᱠᱛᱚ ᱛᱟᱦᱮᱸ ᱠᱟᱱᱟᱭ ᱥᱩᱱᱫᱚᱨᱞᱟᱞ ᱵᱚᱦᱩᱜᱩᱱᱟ? ᱪᱤᱯᱠᱳ ᱟᱱᱫᱳᱞᱚᱱ᱾ ᱥᱩᱱᱫᱚᱨᱞᱟᱞ ᱵᱚᱦᱩᱜᱩᱱᱟ কোন আন্দোলনের সাথে যুক্ত? ᱚᱠᱟᱴᱟᱜ ᱦᱩᱭᱩᱜ ᱛᱟᱵᱚᱱᱟ? ᱦᱳᱭ᱾ ᱪᱤᱯᱠᱳ᱾ ᱦᱳᱭ᱾ ᱥᱩᱱᱫᱚᱨᱞᱟᱞ ᱵᱚᱦᱩᱜᱩᱱᱟ ᱛᱟᱦᱚᱞᱮ ᱪᱤᱯᱠᱳ ᱟᱱᱫᱳᱞᱚᱱ ᱥᱚᱸᱜᱮ ᱡᱩᱠᱛᱚ ᱛᱟᱦᱮᱸ ᱠᱟᱱᱟᱭ᱾ ᱛᱟᱨᱯᱚᱨ ᱱᱚᱰᱮ ᱢᱮᱱᱫᱟᱭ ᱟᱯᱤᱠᱠᱳ ᱟᱱᱫᱳᱞᱚᱱ ᱫᱚ ᱚᱠᱟᱨᱮ ᱦᱩᱭ ᱞᱮᱱᱟ? ᱟᱯᱤᱠᱠᱳ ᱟᱱᱫᱳᱞᱚᱱ ᱫᱚ ᱚᱠᱟᱨᱮ ᱦᱩᱭ ᱞᱮᱱᱟ? ᱩᱛᱛᱚᱨᱟᱠᱷᱚᱸᱰ ᱨᱮᱱᱟᱜ ᱜᱟᱲᱣᱟᱞ ᱡᱮᱞᱟ, ᱠᱚᱨᱱᱟᱴᱚᱠ ᱨᱮᱱᱟᱜ ᱥᱤᱨᱥᱤ ᱚᱧᱪᱚᱞ, ᱯᱚᱞᱚᱠᱠᱚᱲ ᱠᱮᱨᱟᱞᱟ, ᱥᱮ ᱢᱟᱨᱣᱟᱲ ᱯᱨᱚᱫᱮᱥ ᱨᱮᱱᱟᱜ ᱨᱟᱡᱚᱥᱛᱷᱟᱱ ᱨᱮ? ᱩᱛᱛᱚᱨᱟᱠᱷᱚᱸᱰ ᱡᱮᱞᱟ, ᱠᱚᱨᱱᱟᱴᱚᱠ ᱥᱤᱨᱥᱤ ᱚᱧᱪᱚᱞ, ᱥᱮ ᱢᱟᱨᱣᱟᱲ ᱡᱟᱦᱟᱸ ᱨᱟᱡᱚᱥᱛᱷᱟᱱ, ᱚᱸᱰᱮ᱾ ᱚᱠᱟᱨᱮ ᱦᱩᱭ ᱞᱮᱱᱟ ᱟᱯᱤᱠᱠᱳ ᱟᱱᱫᱳᱞᱚᱱ? ᱱᱚᱣᱟ ᱟᱯᱤᱠᱠᱳ ᱟᱱᱫᱳᱞᱚᱱ, ᱟᱯᱤᱠᱠᱳ ᱟᱱᱫᱳᱞᱚᱱ ᱠᱚᱨᱱᱟᱴᱚᱠ ᱨᱮᱱᱟᱜ ᱥᱤᱨᱥᱤ ᱚᱧᱪᱚᱞ᱾ ᱚᱱᱟ ᱫᱚ ᱠᱚᱨᱱᱟᱴᱚᱠ ᱦᱩᱭᱩᱜᱼᱟ᱾ ᱦᱳᱭ, ᱠᱚᱨᱱᱟᱴᱚᱠ ᱨᱮᱱᱟᱜ ᱥᱤᱨᱥᱤ ᱚᱧᱪᱚᱞ᱾ ᱛᱟᱦᱚᱞᱮ ᱱᱚᱣᱟ ᱠᱷᱚ ᱱᱟᱢᱵᱟᱨ ᱚᱯᱥᱚᱱᱴᱟ ᱦᱩᱭᱮᱱ ᱛᱟᱵᱚᱱᱟ᱾ ᱢᱮᱱᱫᱟᱭ ᱵᱤᱥᱥᱚ ᱠᱷᱟᱫᱽᱫᱚ ᱫᱤᱵᱚᱥ ᱫᱚ ᱚᱠᱟ ᱫᱤᱱ ᱠᱚ ᱯᱟᱞᱚᱱ ᱜᱮᱭᱟ? ᱦᱩᱭᱩᱜ ᱠᱟᱱ ᱛᱟᱵᱚᱱᱟ 16 ᱥᱮᱯᱴᱮᱢᱵᱚᱨ, 7 ᱱᱚᱵᱷᱮᱢᱵᱚᱨ ᱥᱮ 6 ᱟᱜᱚᱥᱴ? ᱵᱤᱥᱥᱚ ᱠᱷᱟᱫᱽᱫᱚ ᱫᱤᱵᱚᱥ ᱫᱚ ᱚᱠᱟ ᱫᱤᱱ ᱠᱚ ᱯᱟᱞᱚᱱᱟ? ᱵᱤᱥᱥᱚ ᱠᱷᱟᱫᱽᱫᱚ ᱫᱤᱵᱚᱥ, ᱛᱟᱦᱞᱮ 16ই ᱚᱠᱴᱳᱵᱚᱨ ᱥᱮ 16ই ᱥᱮᱯᱴᱮᱢᱵᱚᱨ ᱥᱮ 7 ᱱᱚᱵᱷᱮᱢᱵᱚᱨ ᱥᱮ 6ই ᱟᱜᱚᱥᱴ, ᱚᱠᱟᱴᱟᱜ ᱦᱩᱭᱩᱜ ᱛᱟᱵᱚᱱᱟ? ᱵᱤᱥᱥᱚ ᱠᱷᱟᱫᱽᱫᱚ ᱫᱤᱵᱚᱥ ᱫᱚ ᱛᱟᱦᱞᱮ ᱱᱚᱣᱟ ᱯᱨᱚᱛᱷᱚᱢ ᱚᱯᱥᱚᱱ ᱡᱟᱦᱟᱸ 16ই ᱚᱠᱴᱳᱵᱚᱨ, ᱱᱚᱣᱟ᱾ ᱟᱨ ᱱᱚᱣᱟ 16 ᱥᱮᱯᱴᱮᱢᱵᱚᱨ ᱫᱚ ᱦᱩᱭᱩᱜ ᱠᱟᱱ ᱛᱟᱵᱚᱱᱟ ᱵᱤᱥᱥᱚ ᱳᱡᱚᱱ ᱥᱛᱚᱨ ᱥᱚᱝᱨᱚᱠᱷᱚᱱ ᱫᱤᱵᱚᱥ᱾ ᱵᱤᱥᱥᱚ ᱳᱡᱚᱱ ᱥᱛᱚᱨ ᱥᱚᱝᱨᱚᱠᱷᱚᱱ ᱫᱤᱵᱚᱥ 16ই ᱥᱮᱯᱴᱮᱢᱵᱚᱨ᱾ ᱟᱨ 7 ᱱᱚᱵᱷᱮᱢᱵᱚᱨ ᱫᱚ ᱦᱩᱭᱩᱜ ᱠᱟᱱ ᱛᱟᱵᱚᱱᱟ, ᱱᱚᱣᱟ ᱫᱚ ᱡᱟᱛᱤᱭᱚ ᱠᱮᱱᱥᱟᱨ ᱫᱤᱵᱚᱥ ᱡᱟᱦᱟᱸ, ᱚᱱᱟ᱾ ᱡᱟᱛᱤᱭᱚ ᱠᱮᱱᱥᱟᱨ ᱡᱟᱦᱟᱸ ᱥᱚᱪᱮᱛᱚᱱᱚᱛᱟ ᱫᱤᱵᱚᱥ᱾ ᱡᱟᱛᱤᱭᱚ ᱠᱮᱱᱥᱟᱨ ᱥᱚᱪᱮᱛᱚᱱᱚᱛᱟ ᱫᱤᱵᱚᱥ᱾ ᱟᱨ 6ই ᱟᱜᱚᱥᱴ ᱫᱚ ᱟᱵᱚ ᱢᱮᱱ ᱠᱮᱫᱟ ᱵᱚᱱ ᱡᱮ ᱦᱤᱨᱳᱥᱤᱢᱟ ᱫᱤᱵᱚᱥ, ᱟᱨ 9ই ᱟᱜᱚᱥᱴ ᱫᱚ ᱱᱟᱜᱟᱥᱟᱠᱤ, ᱡᱟᱦᱟᱸ ᱦᱩᱭ ᱞᱮᱱ ᱛᱟᱵᱚᱱᱟ 6ই ᱟᱜᱚᱥᱴ, 9ই ᱟᱜᱚᱥᱴ᱾ ᱛᱟᱨᱯᱚᱨ ᱱᱚᱰᱮ ᱢᱮᱱᱫᱟᱭ, ᱵᱤᱥᱥᱚ ᱡᱚᱱᱚᱥᱚᱝᱠᱷᱟ ᱫᱤᱵᱚᱥ ᱫᱚ ᱚᱠᱟ ᱫᱤᱱ ᱠᱚ ᱯᱟᱞᱚᱱᱟ? বিশ্ব জনসংখ্যা দিবস কোন দিনটিতে পালন করা হয়? 24 মার্চ ᱥᱮ 22 ᱥᱮᱯᱴᱮᱢᱵᱚᱨ ᱥᱮ 28 ᱯᱷᱮᱵᱽᱨᱩᱣᱟᱨᱤ ᱥᱮ 11 ᱡᱩᱞᱟᱭ? ᱱᱚᱰᱮ ᱯᱨᱚᱛᱷᱚᱢ ᱚᱯᱥᱚᱱ ᱦᱩᱭᱩᱜ ᱠᱟᱱ ᱛᱟᱵᱚᱱᱟ ᱦᱳᱭ, ᱛᱟᱦᱞᱮ ᱱᱚᱰᱮ ᱵᱤᱥᱥᱚ ᱡᱚᱱᱚᱥᱚᱝᱠᱷᱟ ᱫᱤᱵᱚᱥ ᱠᱟᱱ ᱛᱟᱵᱚᱱᱟ ᱱᱚᱣᱟᱴᱟᱜ 11ই ᱡᱩᱞᱟᱭ᱾ ᱟᱨ 28 ᱯᱷᱮᱵᱽᱨᱩᱣᱟᱨᱤ ᱫᱚ ᱦᱩᱭᱩᱜ ᱠᱟᱱ ᱛᱟᱵᱚᱱᱟ ᱡᱮ ᱡᱟᱦᱟᱸ ᱡᱟᱛᱤᱭᱚ ᱵᱤᱜᱽᱜᱟᱱ ᱫᱤᱵᱚᱥ ᱵᱚᱱ ᱢᱮᱛᱟᱜ ᱠᱟᱱᱟ᱾ ᱡᱟᱛᱤᱭᱚ ᱵᱤᱜᱽᱜᱟᱱ ᱫᱤᱵᱚᱥ᱾ ᱟᱨ 22ᱥᱮ ᱥᱮᱯᱴᱮᱢᱵᱚᱨ ᱫᱚ ᱦᱩᱭᱩᱜ ᱠᱟᱱ ᱛᱟᱵᱚᱱᱟ, ᱱᱚᱣᱟ ᱫᱚ ᱵᱤᱥᱥᱚ ᱜᱚᱱᱰᱟᱨ ᱫᱤᱵᱚᱥ, 22ᱥᱮ ᱥᱮᱯᱴᱮᱢᱵᱚᱨ᱾ ᱵᱤᱥᱥᱚ ᱜᱚᱱᱰᱟᱨ ᱫᱤᱵᱚᱥ᱾ ᱟᱨ ᱟᱵᱚ ᱵᱚᱱ ᱧᱮᱞᱟ, ᱚᱱᱟ ᱠᱟᱱ ᱛᱟᱵᱚᱱᱟ ᱡᱚᱠᱠᱷᱟ ᱫᱤᱵᱚᱥ᱾ ᱟᱫᱚ 24 ᱵᱤᱥᱥᱚ ᱡᱚᱠᱠᱷᱟ ᱫᱤᱵᱚᱥ, ᱥᱮᱯᱴᱮᱢᱵᱚᱨ ᱵᱤᱥᱥᱚ ᱜᱚᱱᱰᱟᱨ ᱫᱤᱵᱚᱥ, 28 ᱯᱷᱮᱵᱨᱩᱣᱟᱨᱤ ᱡᱟᱹᱛᱤᱭᱚ ᱛᱟᱨᱯᱚᱨ ᱱᱚᱰᱮ 14 ᱱᱟᱢᱵᱟᱨ ᱨᱮ ᱢᱮᱱᱟᱜ ᱛᱟᱵᱚᱱᱟ ᱡᱮ ᱢᱚᱱᱴᱨᱤᱭᱟᱞ ᱯᱨᱳᱴᱳᱠᱚᱞ ᱫᱚ ᱛᱤᱱᱟᱹᱜ ᱥᱟᱞ ᱨᱮ ᱜᱚᱴᱷᱚᱱ ᱞᱮᱱᱟ? 1997 ᱥᱟᱞ ᱥᱮ 1987 ᱥᱟᱞ ᱥᱮ 1971 ᱥᱟᱞ ᱥᱮ 1972 ᱥᱟᱞ? ᱚᱠᱟᱴᱟᱜ ᱥᱟᱞ ᱨᱮ ᱢᱚᱱᱴᱨᱤᱭᱟᱞ ᱯᱨᱳᱴᱳᱠᱚᱞ ᱡᱟᱦᱟᱸ ᱱᱚᱣᱟ ᱜᱚᱴᱷᱚᱱ ᱞᱮᱱ ᱛᱟᱵᱚᱱᱟ? 1997 ᱥᱮ 1987 ᱥᱮ 1971 ᱥᱮ 1972? 1987᱾ ᱦᱳᱭ, 1987 ᱥᱟᱞ ᱨᱮ ᱛᱟᱦᱚᱞᱮ ᱢᱚᱱᱴᱨᱤᱭᱟᱞ ᱯᱨᱳᱴᱳᱠᱚᱞ ᱡᱟᱦᱟᱸ ᱱᱚᱣᱟ ᱠᱷᱚ ᱱᱟᱢᱵᱟᱨ ᱚᱯᱥᱚᱱᱴᱟ, ᱱᱚᱣᱟᱴᱟᱜ ᱦᱩᱭᱩᱜ ᱛᱟᱵᱚᱱᱟ᱾ ᱟᱨ ᱛᱟᱦᱚᱞᱮ 1997 ᱥᱟᱞ ᱫᱚ ᱱᱚᱣᱟ ᱫᱚ ᱪᱮᱫ ᱦᱩᱭ ᱞᱮᱱᱟ? ᱱᱚᱣᱟ ᱫᱚ ᱡᱟᱦᱟᱸ ᱠᱤᱭᱳᱴᱳ ᱯᱨᱳᱴᱳᱠᱚᱞ ᱡᱟᱦᱟᱸ ᱥᱚᱢᱢᱮᱞᱚᱱ ᱵᱟ ᱪᱩᱠᱛᱤ, ᱚᱱᱟ᱾ ᱠᱤᱭᱳᱴᱳ ᱯᱨᱳᱴᱳᱠᱚᱞ 1997᱾ ᱟᱨ 1971 ᱨᱮᱫᱚ ᱱᱚᱣᱟ ᱫᱚ ᱦᱩᱭᱩᱜ ᱠᱟᱱ ᱛᱟᱵᱚᱱᱟ 1971, ᱱᱚᱣᱟ ᱫᱚ ᱦᱩᱭᱩᱜ ᱠᱟᱱ ᱛᱟᱵᱚᱱᱟ ᱨᱟᱢᱥᱟᱨ ᱥᱚᱢᱢᱮᱞᱚᱱ, ᱡᱟᱦᱟᱸ ᱚᱱᱟ ᱡᱚᱞᱚᱵᱷᱩᱢᱤ ᱥᱚᱝᱨᱚᱠᱠᱷᱚᱱ ᱡᱟᱦᱟᱸ᱾ ᱟᱨ 1972 ᱡᱟᱦᱟᱸ, ᱱᱚᱣᱟ ᱫᱚ ᱦᱩᱭᱩᱜ ᱠᱟᱱ ᱛᱟᱵᱚᱱᱟ ᱥᱴᱚᱠᱦᱳᱢ ᱥᱚᱢᱢᱮᱞᱚᱱ᱾ ᱛᱟᱦᱞᱮ 1971 ᱨᱮ ᱦᱩᱭᱮᱱ ᱛᱟᱵᱚᱱᱟ ᱨᱟᱢᱥᱟᱨ ᱥᱚᱢᱢᱮᱞᱚᱱ, ᱛᱟᱨᱯᱚᱨᱮ 1972 ᱨᱮ ᱡᱟᱦᱟᱸ ᱥᱴᱚᱠᱦᱳᱢ ᱥᱚᱢᱢᱮᱞᱚᱱ, ᱟᱨ ᱢᱚᱱᱴᱨᱤᱭᱟᱞ ᱯᱨᱳᱴᱳᱠᱚᱞ ᱢᱟ 1987᱾ ᱪᱚᱞᱚ ᱛᱟᱦᱞᱮ ᱛᱮᱦᱮᱧᱟᱜ ᱠᱞᱟᱥ ᱫᱚ ᱱᱚᱰᱮ ᱜᱮ ᱢᱩᱪᱟᱹᱫ ᱟᱵᱚᱱ᱾